ᱟᱹᱰᱤᱜᱟᱱ ᱱᱚᱣᱟ ᱠᱟᱛᱷᱟ ᱠᱚ ᱠᱩᱞᱤᱭᱟ, ᱚᱠᱟ ᱢᱟᱨᱟᱝᱟ? ᱦᱟᱺᱰᱤ ᱢᱟᱨᱟᱝᱟ ᱪᱮ ᱥᱟᱶᱛᱟ ᱥᱚᱢᱟᱡᱽ ᱢᱟᱨᱟᱝᱟ? ᱦᱟᱺᱰᱤ ᱢᱟᱨᱟᱝᱟ ᱪᱮ ᱡᱟᱹᱛᱤ ᱫᱷᱚᱨᱚᱢ ᱢᱟᱨᱟᱝᱟ? ᱛᱚᱵᱮ ᱟᱯᱮ ᱩᱭᱦᱟᱹᱨ ᱛᱟᱵᱚᱱ ᱯᱮ, ᱛᱮᱦᱮᱧ ᱫᱚ 70 ᱞᱟᱠᱷ ᱴᱟᱠᱟ ᱢᱟᱨᱟᱝᱟ ᱪᱮ ᱩᱱᱠᱩ ᱟᱵᱚᱨᱮᱱ ᱵᱚᱭᱦᱟ ᱢᱤᱥᱤ ᱠᱚᱣᱟᱜ ᱡᱤᱵᱚᱱ ᱢᱟᱨᱟᱝᱟ? ᱱᱚᱣᱟ ᱵᱷᱩᱞ ᱵᱟᱹᱲᱤᱡ ᱮ ᱠᱟᱹᱢᱤ ᱟᱠᱟᱫ ᱠᱷᱟᱹᱛᱤᱨ ᱛᱮᱜᱮ ᱛᱮᱦᱮᱧ ᱫᱚ ᱫᱮᱵᱟᱥᱤᱥ ᱢᱩᱨᱢᱩ, ᱨᱚᱢᱮᱥ ᱥᱚᱨᱮᱱ ᱟᱨ ᱫᱤᱱᱟᱹᱢ ᱠᱷᱚᱵᱚᱨ, ᱱᱩᱠᱩ ᱤᱭᱩᱴᱩᱵᱟᱨ ᱠᱚᱭ ᱠᱮᱥ ᱟᱠᱟᱫ ᱠᱚᱣᱟ᱾ ᱛᱤᱱᱟᱹᱜ ᱜᱷᱟᱴᱤᱭᱟ ᱦᱚᱲ ᱠᱟᱱᱟᱭ, ᱛᱤᱱᱟᱹᱜ ᱜᱷᱟᱴᱤᱭᱟ ᱦᱚᱲ ᱠᱟᱱᱟᱭ ᱥᱟᱞᱠᱷᱟᱱ ᱢᱩᱨᱢᱩ, ᱤᱭᱩᱴᱩᱵᱟᱨ ᱪᱮᱛᱟᱱ ᱨᱮ ᱠᱮᱥ ᱮ ᱯᱷᱟᱭᱤᱞ ᱠᱮᱜᱼᱟ, FIR ᱠᱮᱜᱼᱟᱭ᱾ ᱥᱟᱹᱨᱤᱜᱮ ᱡᱩᱫᱤ ᱦᱤᱢᱢᱚᱛ ᱢᱮᱱᱟᱜᱼᱟ, ᱫᱚᱢ ᱢᱮᱱᱟᱜᱼᱟ, ᱟᱨ ᱥᱟᱪᱪᱟ ᱥᱟᱞᱟᱜ ᱞᱟᱹᱲᱦᱟᱹᱭ ᱠᱟᱱᱟ, ᱥᱟᱢᱟᱝ ᱛᱮ ᱦᱮᱡ ᱠᱟᱛᱮ ᱥᱟᱹᱨᱤ ᱠᱟᱛᱷᱟᱭ ᱞᱟᱹᱭ ᱠᱮᱭᱟ, ᱥᱟᱹᱨᱤ ᱠᱟᱛᱷᱟᱭ ᱨᱚᱲ ᱠᱮᱭᱟ, ᱥᱟᱹᱨᱤ ᱠᱟᱛᱷᱟ, ᱥᱮᱛᱟ ᱥᱩᱠᱨᱤ ᱠᱟᱛᱷᱟ᱾ ᱥᱩᱠᱨᱤ ᱵᱚ ᱠᱩᱴᱟᱹᱢ ᱠᱮᱫ ᱠᱚᱣᱟ, ᱡᱤᱞ ᱜᱮᱫ ᱵᱤᱫᱟᱹᱞ ᱡᱩᱫᱤ ᱥᱮᱛᱟ ᱦᱤᱡᱩᱜᱼᱟ, ᱮᱱᱠᱷᱟᱱ ᱦᱟᱹᱲᱤ ᱦᱟᱹᱲᱤ ᱢᱮᱱᱛᱮ ᱵᱚ ᱞᱟᱜᱟ ᱠᱚᱣᱟ᱾ ᱢᱮᱱᱠᱷᱟᱱ ᱴᱷᱤᱠ ᱚᱱᱟ ᱯᱚᱡᱤᱥᱚᱱ ᱜᱮ ᱛᱮᱦᱮᱧ ᱵᱮᱝᱜᱚᱞ ᱫᱤᱥᱚᱢ ᱨᱮᱱᱟᱜ ᱩᱛᱛᱚᱨ ᱫᱤᱱᱟᱡᱽᱯᱩᱨ ᱨᱮ ᱦᱩᱭᱩᱜ ᱠᱟᱱᱟ᱾ ᱞᱚᱥᱚᱫ ᱪᱮᱛᱟᱱ ᱛᱮᱢ ᱛᱟᱲᱟᱢ ᱠᱷᱟᱫᱟ ᱵᱟᱫᱟ ᱠᱷᱟᱫᱟ ᱵᱟᱫᱟ, ᱤᱠᱷᱟᱹᱱ ᱨᱚᱦᱚᱲ ᱥᱟᱠᱟᱢ ᱨᱮᱫᱚ ᱨᱟᱴᱟ ᱯᱟᱴᱟ᱾ ᱞᱚᱥᱚᱫ ᱪᱮᱛᱟᱱ ᱛᱮᱢ ᱛᱟᱲᱟᱢ ᱠᱷᱟᱫᱟ ᱵᱟᱫᱟ ᱠᱷᱟᱫᱟ ᱵᱟᱫᱟ, ᱤᱠᱷᱟᱹᱱ ᱨᱚᱦᱚᱲ ᱥᱟᱠᱟᱢ ᱨᱮᱫᱚ ᱨᱟᱴᱟ ᱯᱟᱴᱟ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝ ᱜᱚᱢᱠᱮ ᱠᱚ, ᱥᱟᱱᱟᱢ ᱠᱚᱯᱮ ᱧᱮᱞᱮᱫ ᱜᱮ ᱛᱟᱵᱚᱱᱟ ᱤᱧᱟᱹᱜ ᱥᱴᱩᱰᱤᱭᱳ ᱢᱟ ᱱᱚᱜᱼᱚᱭ ᱱᱚᱣᱟ ᱵᱤᱨ ᱞᱟᱴᱟ᱾ ᱛᱚᱵᱮ 70 ᱞᱟᱠᱷ ᱴᱟᱠᱟ ᱨᱮᱱᱟᱜ ᱜᱷᱟᱯᱞᱟ ᱠᱟᱛᱷᱟ ᱯᱟᱥᱱᱟᱣ ᱟᱠᱟᱱᱟ ᱫᱤᱥᱚᱢ ᱜᱚᱴᱟ, ᱯᱟᱥᱱᱟᱣ ᱟᱠᱟᱱᱟ ᱫᱤᱥᱚᱢ ᱜᱚᱴᱟ᱾ 70 ᱞᱟᱠᱷ ᱴᱟᱠᱟ ᱜᱷᱟᱯᱞᱟ ᱨᱮᱱᱟᱜ ᱥᱟᱹᱨᱤ ᱠᱟᱛᱷᱟ ᱯᱟᱱᱛᱮ ᱚᱰᱚᱠ ᱨᱮ ᱪᱷᱩᱴᱟᱹᱣ ᱟᱠᱟᱱᱟ ᱠᱚ ᱟᱹᱰᱤ ᱟᱭᱢᱟ ᱤᱭᱩᱴᱩᱵᱟᱨ ᱦᱚᱲ ᱠᱚ᱾ ᱡᱮ ᱡᱟᱦᱟᱨᱟᱜ ᱟᱯᱟᱱ ᱟᱹᱯᱤᱱᱟᱜ ᱩᱭᱦᱟᱹᱨ ᱥᱚᱫᱚᱨ ᱥᱟᱢᱟᱝ ᱮᱫᱼᱟ ᱠᱚ, ᱟᱸᱡᱚᱢᱚᱜ ᱠᱟᱱᱟ ᱦᱟᱹᱱᱤ ᱱᱟᱹᱭᱟᱜ ᱢᱚᱪᱟ ᱠᱷᱚᱱ ᱟᱹᱰᱤ ᱞᱮᱠᱟᱱ ᱨᱚᱲ ᱠᱚ᱾ ᱛᱚᱵᱮ ᱤᱧ ᱫᱚ ᱱᱚᱣᱟ ᱜᱤᱧ ᱢᱮᱱᱟ, ᱱᱚᱣᱟ ᱜᱤᱧ ᱱᱮᱦᱚᱨᱚᱜᱼᱟ, ᱜᱷᱟᱯᱞᱟ ᱦᱚᱪᱚᱣᱟᱱ 70 ᱞᱟᱠᱷ ᱴᱟᱠᱟ, ᱚᱱᱟ ᱫᱚ ᱟᱞᱚ ᱧᱟᱢᱚᱜ ᱢᱟ᱾ ᱜᱷᱟᱯᱞᱟ ᱦᱚᱪᱚᱣᱟᱱ ᱚᱱᱟ 70 ᱞᱟᱠᱷ ᱴᱟᱠᱟ, ᱚᱱᱟ ᱫᱚ ᱟᱞᱚ ᱧᱟᱢᱚᱜ ᱢᱟ᱾ ᱥᱮᱸᱜᱮᱞ ᱥᱟᱨᱛᱮ ᱜᱷᱟᱹᱞ ᱟᱠᱟᱱ ᱦᱚᱲ ᱠᱚ ᱫᱮᱠᱚ ᱵᱟᱧᱪᱟᱣ ᱨᱩᱣᱟᱹᱲ ᱠᱚᱜ ᱢᱟ᱾ ᱤᱧᱟᱹᱜ ᱱᱮᱦᱚᱨ, ᱫᱮᱠᱚ ᱵᱟᱧᱪᱟᱣ ᱨᱩᱣᱟᱹᱲ ᱠᱚᱜ ᱢᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ᱾ ᱥᱟᱹᱜᱩᱱ ᱟᱛᱟᱝ ᱫᱟᱨᱟᱢ ᱥᱟᱶᱛᱮ ᱫᱮ ᱟᱯᱮ ᱥᱟᱱᱟᱢ ᱠᱚ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱦᱟ ᱯᱚᱨᱚᱵᱽ ᱨᱮᱫᱚ ᱥᱤᱢ ᱥᱩᱠᱨᱤ ᱜᱚᱡ ᱠᱟᱛᱮ, ᱯᱤᱴᱷᱟᱹ ᱞᱮᱴᱚ ᱠᱩᱲᱟᱹᱣ ᱠᱟᱛᱮ ᱛᱮᱦᱮᱧ ᱫᱚ ᱟᱹᱰᱤ ᱨᱟᱹᱥᱠᱟᱹ ᱜᱮ ᱱᱟᱦᱟᱜ ᱡᱚᱢ ᱧᱩ ᱦᱩᱭᱩᱜ ᱠᱟᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱦᱟ ᱯᱚᱨᱚᱵᱽ ᱨᱮᱱᱟᱜ ᱯᱟᱨᱚᱢ ᱟᱠᱟᱱ ᱫᱤᱱ ᱩᱭᱦᱟᱹᱨ ᱞᱮᱠᱷᱟᱱ ᱚᱱᱛᱚᱨ ᱡᱤᱣᱤ ᱨᱮ ᱫᱩᱠ ᱥᱮᱛᱮᱧᱚᱜᱼᱟ, ᱫᱩᱠ ᱥᱮᱛᱮᱧ ᱥᱟᱨᱮᱲ ᱢᱮᱫ ᱠᱷᱚᱱ ᱢᱮᱫ ᱫᱟᱜ ᱡᱮ ᱡᱚᱨᱚ ᱜᱚᱫᱚᱜᱼᱟ᱾ ᱡᱟᱦᱟᱸ ᱫᱚ ᱪᱟᱞᱟᱣ ᱯᱟᱨᱚᱢ ᱟᱠᱟᱱ ᱜᱚᱢᱦᱟ ᱯᱚᱨᱚᱵᱽ ᱞᱮᱠᱟᱱ ᱫᱤᱱ ᱛᱟᱦᱮᱸ ᱠᱟᱱᱟ ᱥᱟᱱᱛᱟᱲᱤ ᱵᱚᱨᱚ ᱵᱚᱭᱦᱟ ᱛᱟᱹᱠᱤᱱᱟᱜ ᱟᱹᱰᱤ ᱢᱟᱨᱟᱝ ᱫᱩᱠ ᱞᱮᱠᱟᱱ ᱫᱤᱱ᱾ ᱚᱱᱟ ᱫᱩᱠ ᱫᱤᱱ ᱩᱭᱦᱟᱹᱨ ᱞᱮᱠᱷᱟᱱ ᱥᱟᱹᱨᱤᱜᱮ ᱚᱱᱛᱚᱨ ᱡᱤᱣᱤ ᱨᱮ ᱫᱩᱠ ᱥᱮᱛᱮᱧᱚᱜᱼᱟ, ᱢᱮᱫ ᱠᱷᱚᱱ ᱢᱮᱫ ᱫᱟᱜ ᱜᱮ ᱥᱟᱨᱮᱲ ᱚᱰᱚᱠᱚᱜᱼᱟ᱾ ᱡᱟᱦᱟᱸ ᱫᱚ ᱨᱚᱠᱠᱷᱟ ᱵᱚᱱᱫᱷᱚᱱ ᱱᱚᱣᱟ ᱜᱚᱢᱦᱟ ᱯᱚᱨᱚᱵᱽ ᱨᱮ ᱫᱤᱠᱩ ᱠᱚᱣᱟᱜ ᱯᱚᱨᱚᱵᱽ ᱯᱩᱱᱟᱹᱭ ᱧᱮᱞ ᱦᱮᱣᱟ ᱠᱟᱛᱮ ᱟᱵᱚ ᱦᱚᱸ ᱩᱱᱠᱩᱣᱟᱜ ᱦᱚᱨ ᱰᱟᱦᱟᱨ ᱛᱮᱵᱚ ᱨᱮᱞᱟᱣ ᱥᱮᱱᱚᱜ ᱠᱟᱱᱟ᱾ ᱡᱟᱦᱟᱸᱛᱮ ᱵᱟᱝ ᱵᱟᱲᱟᱭᱟᱜ, ᱵᱟᱝ ᱵᱩᱡᱷᱟᱹᱣᱟᱜ ᱠᱟᱹᱢᱤ ᱠᱟᱱᱟ ᱵᱚ᱾ ᱟᱵᱚ ᱫᱚᱵᱚ ᱢᱮᱱᱮᱫ ᱛᱟᱦᱮᱸᱫ ᱱᱚᱣᱟ ᱜᱮ ᱟᱵᱚᱣᱟᱜ, ᱛᱚᱵᱮ ᱵᱟᱲᱟᱭ ᱠᱟᱛᱮ ᱵᱟᱝ ᱵᱚ ᱵᱷᱩᱞᱟ, ᱵᱟᱝ ᱵᱚ ᱵᱟᱹᱲᱤᱡᱟ, ᱵᱟᱝ ᱵᱚ ᱜᱟᱹᱞᱛᱤᱭᱟ᱾ ᱵᱟᱝ ᱵᱟᱲᱟᱭᱟᱜ ᱵᱚ ᱵᱷᱩᱞ ᱵᱟᱹᱲᱤᱡ ᱜᱚᱫᱟ᱾ ᱮᱱᱛᱮ ᱨᱮᱦᱚᱸ ᱵᱟᱝ ᱵᱩᱡᱷᱟᱹᱜᱼᱟ ᱢᱚᱱᱮᱨᱮ, ᱱᱚᱣᱟ ᱫᱚ ᱟᱞᱮᱭᱟᱜ ᱠᱟᱱᱟ ᱪᱮ ᱵᱟᱝ ᱠᱟᱱᱟ᱾ ᱚᱱᱟ ᱢᱮᱱᱛᱮ ᱥᱟᱱᱛᱟᱲᱤ ᱵᱟᱵᱟ ᱵᱚᱭᱦᱟ ᱛᱟᱹᱠᱤᱱ ᱦᱚᱸ ᱟᱹᱰᱤ ᱞᱮᱠᱟᱱ ᱠᱟᱛᱷᱟ ᱠᱤᱱ ᱥᱚᱫᱚᱨ ᱥᱟᱢᱟᱝ ᱞᱟᱜ ᱜᱮᱭᱟ᱾ ᱛᱚᱵᱮ ᱛᱮᱦᱮᱧ ᱤᱧ ᱥᱮᱫ ᱠᱷᱚᱱ ᱫᱚ ᱱᱚᱣᱟ ᱜᱤᱧ ᱩᱭᱦᱟᱹᱨᱚᱜ ᱠᱟᱱᱟ, ᱥᱟᱱᱛᱟᱲᱤ ᱵᱟᱵᱟ ᱵᱚᱭᱦᱟ ᱛᱟᱹᱠᱤᱱ ᱫᱚ ᱵᱟᱝ ᱫᱚ ᱛᱮᱦᱮᱧ ᱫᱚ ᱛᱤᱱᱟᱹᱜ ᱠᱩᱥᱤ ᱨᱟᱹᱥᱠᱟᱹ ᱪᱚ ᱢᱮᱱᱟᱜ ᱟᱠᱟᱫ ᱠᱤᱱᱟ᱾ ᱛᱚᱵᱮ ᱤᱧ ᱨᱮᱱ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱵᱟᱝ ᱵᱟᱲᱟᱭ ᱠᱟᱛᱮ ᱜᱮ ᱵᱷᱩᱞ ᱵᱟᱹᱲᱤᱡ ᱫᱚ ᱦᱩᱭᱩᱜᱼᱟ, ᱵᱟᱲᱟᱭ ᱠᱟᱛᱮ ᱫᱚ ᱵᱟᱝᱟ᱾ ᱚᱱᱟᱛᱮ ᱫᱮᱵᱚᱱ ᱩᱨᱩᱢᱟ, ᱫᱮᱵᱚᱱ ᱩᱭᱦᱟᱹᱨᱟ ᱟᱵᱚᱣᱟᱜ ᱫᱚ ᱚᱠᱟ ᱠᱚ ᱠᱟᱱᱟ ᱟᱨ ᱚᱠᱟ ᱫᱚ ᱟᱵᱚᱣᱟᱜ ᱫᱚ ᱵᱟᱝ ᱠᱟᱱᱟ᱾ ᱛᱚᱵᱮ ᱜᱚᱢᱦᱟ ᱯᱚᱨᱚᱵᱽ ᱤᱫᱤ ᱠᱟᱛᱮ ᱵᱟᱹᱧ ᱵᱟᱲᱟᱭᱟ ᱜᱟᱹᱦᱤᱨ ᱜᱟᱵᱮ ᱠᱟᱛᱷᱟ, ᱵᱟᱹᱧ ᱵᱟᱲᱟᱭᱟ ᱚᱱᱟ ᱨᱮᱱᱟᱜ ᱞᱚᱡᱤᱠ ᱪᱮ ᱚᱱᱟᱨᱮ ᱛᱤᱱᱟᱹᱜ ᱵᱷᱤᱛᱤᱨ ᱨᱮ ᱟᱵᱚᱣᱟᱜ ᱠᱟᱹᱦᱱᱤ ᱢᱮᱱᱟᱜᱼᱟ᱾ ᱵᱟᱝ ᱫᱚ ᱛᱤᱥ ᱠᱷᱚᱱ ᱵᱚ ᱦᱮᱣᱟ ᱟᱹᱜᱩ ᱟᱠᱟᱱ, ᱵᱟᱝ ᱫᱚ ᱛᱤᱥ ᱠᱷᱚᱱ ᱵᱚ ᱯᱟᱹᱨᱠᱟᱹᱣ ᱟᱠᱟᱱ, ᱵᱟᱝ ᱫᱚ ᱠᱟᱲᱚ ᱠᱩᱞᱤ ᱛᱤᱠᱤᱱᱟᱜ ᱱᱚᱣᱟ ᱥᱟᱨᱮᱡ ᱩᱛᱟᱹᱨ ᱠᱟᱛᱷᱟ ᱛᱮᱜᱮ ᱟᱵᱚ ᱫᱚ ᱱᱤᱛ ᱦᱚᱸ ᱜᱚᱢᱦᱟ ᱯᱚᱨᱚᱵᱽ ᱢᱮᱱᱟᱜ ᱟᱠᱟᱫ ᱛᱟᱵᱚᱱᱟ᱾ ᱛᱚᱵᱮ ᱱᱚᱝᱠᱟ ᱜᱮ ᱜᱚᱢᱦᱟ ᱯᱚᱨᱚᱵᱽ ᱤᱫᱤ ᱠᱟᱛᱮ ᱟᱹᱰᱤ ᱟᱭᱢᱟ ᱤᱭᱩᱴᱩᱵᱟᱨ ᱠᱚ ᱠᱟᱛᱷᱟ ᱠᱚ ᱥᱚᱫᱚᱨ ᱥᱟᱢᱟᱝ ᱠᱟᱜᱼᱟ᱾ ᱫᱮ ᱩᱱᱠᱩ ᱠᱚᱣᱟᱜ ᱠᱟᱛᱷᱟ ᱟᱸᱡᱚᱢ ᱵᱟᱲᱟ ᱠᱟᱛᱮ ᱫᱮᱵᱚᱱ ᱟᱹᱠᱤᱞᱚᱜᱼᱟ, ᱫᱮᱵᱚᱱ ᱥᱮᱪᱮᱫᱚᱜᱼᱟ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱛᱮᱦᱮᱧ ᱱᱚᱣᱟ ᱜᱚᱢᱦᱟ ᱯᱚᱨᱚᱵᱽ ᱞᱮᱠᱟᱱ ᱫᱤᱱ ᱨᱮᱫᱚ ᱟᱯᱮ ᱠᱚ ᱛᱟᱞᱟᱛᱮᱧ ᱦᱮᱡ ᱥᱮᱴᱮᱨ ᱠᱟᱱ ᱛᱟᱵᱚᱱᱟ ᱥᱳᱥᱟᱞ ᱢᱤᱰᱤᱭᱟ ᱛᱟᱞᱟ ᱠᱷᱚᱱ ᱢᱤᱫ ᱵᱷᱤᱰᱤᱭᱳᱧ ᱥᱟᱵ ᱨᱟᱠᱟᱵ ᱟᱠᱟᱫ, ᱚᱱᱟ ᱠᱚᱜᱮ ᱟᱯᱮ ᱠᱚ ᱛᱟᱞᱟᱛᱮᱧ ᱥᱚᱫᱚᱨ ᱟᱯᱮ ᱛᱟᱵᱚᱱᱟ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱚᱱᱟ ᱥᱳᱥᱟᱞ ᱢᱤᱰᱤᱭᱟ ᱠᱷᱚᱱ ᱦᱟᱹᱨᱟᱹ ᱞᱟᱝ ᱥᱟᱵ ᱨᱟᱠᱟᱵ ᱟᱠᱟᱫ ᱵᱷᱤᱰᱤᱭᱳ ᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱠᱟᱱᱟ᱾ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱟᱹᱰᱤ ᱫᱟᱢᱟᱱ ᱠᱟᱛᱷᱟ, ᱟᱹᱰᱤ ᱥᱟᱨᱦᱟᱣ ᱞᱮᱠᱟᱱ ᱠᱟᱛᱷᱟ ᱥᱳᱥᱟᱞ ᱢᱤᱰᱤᱭᱟ ᱛᱟᱞᱟ ᱠᱤᱱ ᱡᱷᱟᱨᱟ ᱯᱟᱥᱱᱟᱣ ᱟᱠᱟᱫᱼᱟ᱾ ᱫᱮᱞᱟ ᱚᱱᱟ ᱠᱚᱵᱚ ᱟᱸᱡᱚᱢᱟ᱾ ᱟᱸᱡᱚᱢ ᱠᱟᱛᱮ, ᱵᱟᱲᱟᱭ ᱠᱟᱛᱮ ᱤᱧᱟᱹᱜ ᱩᱭᱦᱟᱹᱨ ᱵᱤᱪᱟᱹᱨ ᱦᱚᱸ ᱫᱮᱵᱚᱱ ᱟᱸᱡᱚᱢ ᱛᱚᱨᱟᱭᱟ᱾ ᱛᱚᱵᱮ ᱫᱚᱵᱚᱱ ᱟᱸᱡᱚᱢ ᱞᱮᱜᱮ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱚᱱᱟ ᱫᱟᱢᱟᱱ ᱠᱟᱛᱷᱟ, ᱚᱱᱟ ᱥᱟᱨᱦᱟᱣ ᱞᱮᱠᱟᱱ ᱠᱟᱛᱷᱟ᱾ ᱥᱟᱱᱟᱢ ᱠᱚ ᱡᱚᱦᱟᱨ᱾ ᱟᱵᱚ ᱛᱟᱞᱟᱨᱮ ᱱᱤᱛ ᱠᱟᱴᱷᱤᱠᱩᱱᱰ ᱠᱷᱚᱡ ᱯᱨᱮᱢ ᱯᱨᱚᱠᱟᱥ ᱢᱩᱨᱢᱩ, ᱩᱱᱤ ᱞᱟᱹᱭ ᱠᱮᱜᱼᱟᱭ, ᱱᱚᱰᱮ ᱦᱩᱱᱟᱹᱝ ᱚᱱᱟ ᱵᱚᱞ ᱜᱟᱛᱮ ᱵᱟᱠᱷᱟᱱ ᱯᱟᱛᱟ ᱦᱩᱭ ᱠᱚᱜ ᱠᱷᱟᱱ ᱴᱟᱺᱰᱤ ᱨᱮ ᱦᱚᱲ ᱵᱟᱠᱚ ᱥᱟᱦᱚᱵ ᱠᱚᱜᱼᱟ᱾ ᱟᱫᱚ ᱟᱵᱚ ᱟᱹᱫᱤᱵᱟᱹᱥᱤᱭᱟᱜ ᱨᱟᱹᱥᱠᱟᱹ ᱫᱚ ᱚᱠᱟᱨᱮ ᱡᱚᱢ ᱧᱩ, ᱮᱱᱮᱡ ᱥᱮᱨᱮᱧ, ᱦᱟᱺᱰᱤ ᱯᱟᱹᱨᱣᱟᱹ ᱧᱟᱢᱚᱜᱼᱟ, ᱚᱸᱰᱮ ᱫᱚ ᱟᱹᱣᱨᱤ ᱜᱮ ᱥᱮᱛᱟ ᱥᱩᱠᱨᱤ ᱞᱮᱠᱟ ᱵᱚ ᱡᱟᱣᱨᱟᱜᱼᱟ᱾ ᱚᱱᱟᱜᱮ ᱟᱵᱚᱣᱟᱜ ᱯᱟᱦᱪᱟᱱ᱾ ᱟᱫᱚ ᱤᱧᱟᱹᱜ ᱜᱟᱞᱢᱟᱨᱟᱣ ᱫᱚ ᱟᱯᱮ ᱞᱟᱹᱜᱤᱫ ᱤᱧ ᱟᱹᱜᱩ ᱟᱠᱟᱫᱼᱟ᱾ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱚᱛᱚ ᱜᱮ ᱥᱟᱱᱟᱢ ᱠᱚᱯᱮ ᱟᱸᱡᱚᱢ ᱠᱮᱫ ᱜᱮ ᱛᱟᱵᱚᱱᱟ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱫᱟᱢᱟᱱ ᱠᱟᱛᱷᱟ ᱪᱮ ᱥᱟᱨᱦᱟᱣ ᱞᱮᱠᱟᱱ ᱠᱟᱛᱷᱟ᱾ ᱛᱚᱵᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱡᱟᱦᱟᱸ ᱠᱟᱛᱷᱟ ᱠᱤᱱ ᱢᱮᱱ ᱟᱠᱟᱫᱼᱟ, ᱚᱱᱟ ᱫᱚ ᱟᱹᱰᱤ ᱥᱟᱹᱨᱤ ᱥᱚᱛᱚ ᱠᱟᱛᱷᱟ ᱠᱤᱱ ᱢᱮᱱ ᱟᱠᱟᱫᱼᱟ᱾ ᱡᱟᱦᱟᱸ ᱠᱚᱨᱮ ᱡᱩᱫᱤ ᱟᱵᱚ ᱥᱟᱶᱛᱟ ᱤᱫᱤ ᱠᱟᱛᱮ, ᱥᱚᱢᱟᱡᱽ ᱤᱫᱤ ᱠᱟᱛᱮ, ᱡᱟᱹᱛᱤ ᱤᱫᱤ ᱠᱟᱛᱮ, ᱫᱷᱚᱨᱚᱢ ᱤᱫᱤ ᱠᱟᱛᱮ ᱜᱟᱞᱚᱪ ᱜᱟᱯᱟᱞᱢᱟᱨᱟᱣ ᱦᱩᱭᱩᱜᱼᱟ, ᱚᱱᱟ ᱨᱮᱫᱚ ᱟᱹᱰᱤ ᱠᱚᱢ ᱦᱚᱲ ᱠᱚ ᱧᱮᱞᱚᱜᱼᱟ, ᱟᱹᱰᱤ ᱠᱚᱢ ᱦᱚᱲ ᱠᱚ ᱧᱮᱞᱚᱜᱼᱟ᱾ ᱡᱟᱦᱟᱸ ᱨᱮ ᱡᱩᱫᱤ ᱯᱟᱛᱟ ᱦᱩᱭᱩᱜᱼᱟ, ᱜᱮᱸᱫᱽᱨᱟ ᱵᱚᱞ, ᱯᱷᱩᱴᱵᱚᱞ, ᱠᱟᱯᱲᱟ ᱵᱚᱞ, ᱪᱮ ᱱᱚᱝᱠᱟ ᱜᱮ ᱡᱟᱦᱟᱱᱟᱜ ᱯᱟᱛᱟ ᱯᱨᱳᱜᱨᱟᱢ ᱦᱩᱭᱩᱜᱼᱟ, ᱚᱱᱟ ᱠᱚᱨᱮ ᱫᱚ ᱟᱵᱚᱨᱮᱱ ᱵᱚᱭᱦᱟ ᱠᱚ ᱟᱹᱰᱤ ᱰᱷᱮᱨ ᱛᱮᱠᱚ ᱥᱮᱴᱮᱨᱚᱜᱼᱟ, ᱟᱹᱰᱤ ᱰᱷᱮᱨ ᱛᱮᱠᱚ ᱡᱟᱣᱨᱟᱜᱼᱟ᱾ ᱟᱨ ᱡᱟᱦᱟᱸ ᱨᱮ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ ᱫᱩᱯᱲᱩᱵ ᱦᱩᱭᱩᱜᱼᱟ, ᱚᱱᱟ ᱠᱚᱨᱮ ᱫᱚ ᱟᱹᱰᱤ ᱠᱚᱢ ᱦᱚᱲ ᱠᱚ ᱧᱮᱞᱚᱜᱼᱟ, ᱟᱹᱰᱤ ᱠᱚᱢ ᱦᱚᱲ ᱠᱚ ᱧᱮᱞᱚᱜᱼᱟ᱾ ᱟᱨ ᱡᱟᱦᱟᱸ ᱠᱚᱨᱮ ᱥᱯᱳᱨᱴ ᱡᱩᱫᱤ ᱠᱚ ᱫᱚᱦᱚ ᱠᱟᱜᱼᱟ, ᱮᱛᱟᱝ ᱮᱛᱟᱝ ᱥᱴᱤᱞ ᱨᱚᱯᱷᱚᱞ ᱵᱟᱹᱞᱴᱤᱱ ᱠᱚ ᱫᱚᱦᱚ ᱠᱟᱜᱼᱟ, ᱦᱚᱯᱚᱱ ᱦᱚᱯᱚᱱᱟᱜ ᱯᱨᱟᱭᱤᱡᱽ, ᱚᱱᱟ ᱠᱚᱨᱮ ᱫᱚ ᱠᱩᱲᱤ ᱠᱚᱦᱚᱸ ᱠᱚᱲᱟ ᱠᱚᱦᱚᱸ ᱯᱩᱨᱟᱹ ᱴᱷᱮᱞᱟᱣ ᱴᱷᱤᱞᱤ ᱟᱛᱮ ᱠᱚ ᱥᱮᱴᱮᱨᱚᱜᱼᱟ᱾ ᱜᱤᱫᱽᱨᱟᱹ ᱠᱚᱦᱚᱸ ᱛᱚᱛᱠᱟ ᱨᱮ ᱴᱷᱮᱞᱟᱣ ᱟᱛᱮ ᱠᱚ ᱪᱟᱞᱟᱜᱼᱟ᱾ ᱡᱟᱦᱟᱸᱭ ᱵᱟᱞᱮ ᱵᱟᱞᱮ ᱜᱤᱫᱽᱨᱟᱹ, ᱡᱟᱦᱟᱸ ᱫᱚ ᱟᱥᱮᱱ ᱵᱟᱝ ᱜᱟᱱᱚᱜᱼᱟ, ᱚᱱᱠᱟᱱ ᱜᱤᱫᱽᱨᱟᱹ ᱤᱫᱤ ᱠᱟᱛᱮ ᱦᱚᱸ ᱯᱟᱛᱟ ᱥᱯᱳᱨᱴ ᱠᱚ ᱫᱟᱬᱟᱱ ᱠᱟᱱᱟ ᱵᱟᱹᱦᱩ ᱠᱩᱲᱤ ᱠᱚᱦᱚᱸ᱾ ᱚᱱᱟ ᱥᱟᱶᱛᱮ ᱠᱚᱲᱟ ᱢᱟ ᱠᱚᱲᱟ, ᱠᱷᱟᱹᱞᱤ ᱯᱩᱭᱥᱟᱹ ᱴᱟᱠᱟ ᱵᱟᱝ ᱛᱟᱦᱮᱸ ᱨᱮᱦᱚᱸ ᱚᱸᱰᱮᱢ ᱥᱮᱴᱮᱨ ᱠᱚᱜ ᱠᱟᱱ ᱜᱮᱭᱟ᱾ ᱪᱟᱠᱷᱟ ᱪᱟᱠᱷᱟ ᱠᱟᱛᱮ ᱦᱟᱺᱰᱤ ᱠᱚ ᱛᱚᱜᱚᱡ ᱠᱟᱛᱮ ᱡᱟᱦᱟᱸ ᱠᱚᱨᱮᱢ ᱛᱟᱦᱮᱸ ᱵᱷᱤᱲ ᱠᱚᱜ ᱠᱟᱱᱟ᱾ ᱛᱚᱵᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱱᱚᱣᱟ ᱟᱹᱰᱤ ᱫᱟᱢᱟᱱ ᱠᱟᱛᱷᱟ, ᱟᱹᱰᱤ ᱥᱟᱨᱦᱟᱣ ᱞᱮᱠᱟᱱ ᱠᱟᱛᱷᱟ ᱠᱤᱱ ᱢᱮᱱ ᱟᱠᱟᱫᱼᱟ᱾ ᱡᱟᱦᱟᱸ ᱠᱚᱨᱮ ᱟᱵᱚ ᱫᱚ ᱱᱚᱝᱠᱟᱱ ᱡᱟᱭᱜᱟ ᱨᱮᱵᱚ ᱥᱩᱨᱩᱜᱼᱟ, ᱡᱟᱦᱟᱸ ᱠᱚᱨᱮ ᱡᱚᱢ ᱧᱟᱢᱚᱜᱼᱟ, ᱡᱟᱦᱟᱸ ᱠᱚᱨᱮ ᱧᱩ ᱜᱟᱱᱚᱜᱼᱟ, ᱢᱮᱱᱠᱷᱟᱱ ᱟᱵᱚ ᱥᱟᱶᱛᱟ ᱥᱚᱢᱟᱡᱽ ᱡᱟᱹᱛᱤ ᱫᱷᱚᱨᱚᱢ ᱞᱟᱹᱜᱤᱫ ᱚᱠᱚᱭᱟᱜ ᱦᱚᱸ ᱪᱤᱱᱛᱟᱹ ᱵᱷᱟᱵᱽᱱᱟ ᱫᱚ ᱵᱟᱹᱱᱩᱜᱼᱟ᱾ ᱛᱚᱵᱮ ᱡᱟᱦᱟᱸ ᱛᱤᱱᱟᱹᱜ ᱥᱟᱞᱠᱷᱟᱱ ᱢᱩᱨᱢᱩ ᱜᱚᱢᱠᱮ ᱛᱟᱹᱠᱤᱱ ᱠᱤᱱ ᱢᱮᱱ ᱟᱠᱟᱫᱼᱟ, ᱚᱱᱟ ᱫᱚ ᱟᱹᱰᱤ ᱥᱟᱨᱦᱟᱣ ᱞᱮᱠᱟᱱ ᱠᱟᱛᱷᱟ ᱠᱤᱱ ᱢᱮᱱᱮᱫᱼᱟ᱾ ᱚᱱᱟᱛᱮ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱫᱚ ᱱᱚᱣᱟ ᱠᱟᱛᱷᱟ ᱞᱟᱹᱭ ᱞᱟᱹᱜᱤᱫ, ᱱᱚᱣᱟ ᱠᱟᱛᱷᱟ ᱨᱚᱲ ᱞᱟᱹᱜᱤᱫ ᱟᱹᱠᱤᱱᱟᱜ ᱩᱭᱦᱟᱹᱨ ᱵᱤᱪᱟᱹᱨ ᱟᱸᱡᱚᱢ ᱵᱟᱲᱟ ᱠᱟᱛᱮ ᱟᱹᱰᱤ ᱟᱭᱢᱟ ᱥᱟᱨᱦᱟᱣ ᱥᱟᱶᱛᱮ ᱡᱚᱦᱟᱨ᱾ ᱛᱚᱵᱮ ᱤᱧ ᱨᱮᱱ ᱦᱩᱰᱤᱧ ᱢᱟᱨᱟᱝ ᱵᱚᱭᱦᱟ ᱢᱤᱥᱤ ᱠᱚ, ᱥᱟᱹᱨᱤ ᱢᱟ ᱥᱟᱹᱨᱤ ᱜᱮ, ᱡᱟᱦᱟᱸ ᱠᱚᱨᱮ ᱡᱩᱫᱤ ᱫᱩᱨᱤᱵ ᱫᱚᱨᱵᱟᱨ ᱦᱩᱭᱩᱜᱼᱟ, ᱦᱟᱲᱟᱢ ᱵᱩᱰᱷᱤ ᱠᱤᱱ ᱱᱮᱭᱟᱣ ᱠᱚᱜᱼᱟ, ᱚᱱᱟ ᱠᱚᱨᱮ ᱫᱚ ᱰᱟᱸᱰᱚᱢ ᱴᱟᱠᱟ ᱛᱮ ᱥᱚᱲᱮ ᱧᱟᱢᱚᱜᱼᱟ, ᱦᱟᱺᱰᱤ ᱯᱟᱹᱨᱣᱟᱹ ᱧᱟᱢᱚᱜᱼᱟ, ᱱᱚᱣᱟ ᱠᱚᱨᱮ ᱫᱚ ᱱᱤᱦᱟᱹᱛᱤ ᱠᱟᱹᱢᱤ ᱵᱟᱹᱜᱤᱭᱟᱛᱮ ᱦᱚᱲ ᱠᱚ ᱥᱩᱨᱩᱜᱼᱟ᱾ ᱢᱮᱱᱠᱷᱟᱱ ᱥᱚᱢᱟᱡᱽ ᱥᱟᱶᱛᱟ ᱞᱟᱹᱜᱤᱫ ᱫᱚ ᱟᱹᱰᱤ ᱠᱚᱢ, ᱟᱹᱰᱤ ᱠᱚᱢ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱫᱮᱞᱟ ᱵᱚᱱ ᱟᱨᱦᱚᱸ ᱟᱸᱡᱚᱢ ᱯᱩᱨᱟᱹᱣ ᱞᱮᱜᱮ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱚᱠᱟ ᱞᱮᱠᱟᱱ ᱠᱟᱛᱷᱟ ᱠᱤᱱ ᱥᱚᱫᱚᱨ ᱥᱟᱢᱟᱝ ᱠᱟᱜᱼᱟ᱾ ᱢᱩᱪᱟᱹᱫ ᱫᱷᱟᱹᱨᱤᱡ ᱵᱚᱱ ᱟᱸᱡᱚᱢᱟ ᱟᱨ ᱤᱧᱟᱹᱜ ᱩᱭᱦᱟᱹᱨ ᱵᱤᱪᱟᱹᱨ ᱦᱚᱸᱵᱚ ᱟᱸᱡᱚᱢ ᱛᱚᱨᱟᱭᱟ᱾ ᱛᱚᱵᱮ ᱫᱮᱞᱟ ᱵᱚᱱ ᱟᱸᱡᱚᱢ ᱞᱮᱜᱮ ᱟᱨᱦᱚᱸ᱾ ᱵᱤᱦᱟᱨ, ᱩᱲᱤᱥᱥᱟ, ᱯᱟᱧᱡᱟᱵᱽ, ᱱᱚᱝᱠᱟᱱ ᱨᱟᱡᱽ ᱠᱚ ᱢᱮᱱᱟᱜᱼᱟ᱾ ᱵᱟᱝᱜᱟᱞ ᱨᱮᱫᱚ ᱵᱟᱝᱞᱟ ᱵᱷᱟᱥᱟ ᱛᱮᱜᱮ ᱚᱞ ᱯᱟᱲᱦᱟᱣ ᱦᱩᱭᱩᱜᱼᱟ, ᱵᱟᱝᱞᱟ ᱵᱷᱟᱥᱟ ᱛᱮᱜᱮ ᱥᱚᱨᱠᱟᱨᱤ ᱠᱟᱹᱢᱤ ᱧᱟᱢᱚᱜᱼᱟ, ᱵᱟᱝᱞᱟ ᱵᱷᱟᱥᱟ ᱛᱮᱜᱮ ᱛᱷᱟᱱᱟ ᱯᱩᱞᱤᱥ ᱚᱯᱷᱤᱥ ᱨᱮ ᱠᱟᱹᱢᱤ ᱦᱩᱭᱩᱜᱼᱟ᱾ ᱚᱱᱠᱟᱜᱮ ᱩᱲᱤᱥᱥᱟ ᱨᱮ ᱩᱲᱤᱭᱟ, ᱯᱟᱧᱡᱟᱵᱽ ᱨᱮ ᱯᱟᱧᱡᱟᱵᱤ, ᱵᱤᱦᱟᱨ ᱨᱮ ᱵᱤᱦᱟᱨᱤ᱾ ᱛᱚ ᱱᱚᱣᱟ ᱡᱷᱟᱲᱠᱷᱚᱸᱰ ᱫᱤᱥᱚᱢ ᱫᱚ ᱟᱵᱚ ᱟᱹᱫᱤᱵᱟᱹᱥᱤ ᱠᱚᱣᱟᱜ ᱠᱟᱱᱟ᱾ ᱟᱫᱚ ᱱᱚᱰᱮ ᱦᱩᱱᱟᱹᱝ ᱥᱟᱱᱛᱟᱞᱤ ᱵᱷᱟᱥᱟ ᱛᱮᱜᱮ ᱚᱞ ᱯᱟᱲᱦᱟᱣ ᱦᱩᱭ ᱠᱚᱜᱼᱟ, ᱥᱚᱨᱠᱟᱨᱤ ᱠᱟᱹᱢᱤ ᱦᱩᱭᱩᱜᱼᱟ, ᱱᱚᱣᱟ ᱵᱷᱟᱥᱟ ᱛᱮᱜᱮ ᱱᱚᱠᱨᱤ ᱧᱟᱢᱚᱜᱼᱟ, ᱱᱚᱣᱟ ᱵᱷᱟᱥᱟ ᱛᱮᱜᱮ ᱛᱷᱟᱱᱟ ᱯᱩᱞᱤᱥ ᱚᱯᱷᱤᱥ ᱨᱮ ᱠᱟᱹᱢᱤ ᱦᱩᱭᱩᱜᱼᱟ᱾ ᱤᱱᱟᱹ ᱠᱷᱟᱱ ᱟᱵᱚᱨᱮᱱ ᱟᱹᱰᱤ ᱥᱟᱸᱜᱮ ᱦᱚᱲ ᱱᱚᱣᱟ ᱵᱷᱟᱥᱟ ᱛᱮᱜᱮ ᱱᱚᱠᱨᱤ ᱠᱚ ᱧᱟᱢ ᱠᱮᱭᱟ᱾ ᱛᱚ ᱤᱧᱟᱹᱜ ᱞᱟᱹᱭ ᱨᱮᱭᱟᱜ, ᱟᱵᱚᱣᱟᱜ ᱵᱷᱟᱥᱟ ᱫᱚ ᱱᱤᱛ ᱫᱚ ᱟᱵᱚᱣᱟᱜ ᱫᱤᱥᱚᱢ ᱨᱮᱜᱮ ᱜᱩᱡᱩᱜ ᱠᱟᱱᱟ, ᱟᱨ ᱮᱴᱟᱜ ᱦᱚᱲᱟᱜ ᱵᱷᱟᱥᱟ ᱛᱮᱜᱮ ᱟᱵᱚ ᱠᱚ ᱱᱚᱰᱮ ᱠᱚ ᱯᱟᱲᱦᱟᱣᱮᱫ ᱵᱚᱣᱟ, ᱮᱴᱟᱜ ᱦᱚᱲᱟᱜ ᱵᱷᱟᱥᱟ ᱛᱮᱜᱮ ᱛᱷᱟᱱᱟ ᱯᱩᱞᱤᱥ ᱪᱟᱞᱟᱜ ᱠᱟᱱᱟ᱾ ᱟᱫᱚ ᱤᱧ ᱟᱯᱮ ᱛᱷᱚᱲᱟᱧ ᱵᱩᱡᱷᱟᱹᱣ ᱯᱮ ᱠᱟᱱᱟ, ᱤᱧ ᱟᱯᱮᱧ ᱞᱟᱹᱭᱟᱫ ᱯᱮᱭᱟ, ᱦᱟᱥᱟ ᱯᱮ ᱨᱮᱡ ᱦᱚᱪᱚᱜᱼᱟ᱾ ᱢᱮᱰᱟᱢᱮ ᱞᱟᱹᱭᱟᱫ ᱯᱮᱭᱟ, ᱜᱳᱰᱰᱟ ᱡᱤᱞᱟᱹ, ᱫᱩᱢᱠᱟᱹ ᱡᱤᱞᱟᱹ ᱨᱮᱜᱮ ᱛᱟᱞᱡᱷᱟᱹᱨᱤ ᱟᱹᱛᱩ, ᱜᱚᱴᱟ ᱟᱹᱛᱩ ᱨᱮᱭᱟᱜ ᱦᱟᱥᱟ ᱥᱚᱨᱠᱟᱨᱮ ᱨᱮᱡ ᱠᱮᱫ ᱠᱚᱣᱟ᱾ ᱵᱩᱞᱰᱳᱡᱟᱨ ᱠᱚ ᱪᱟᱞᱟᱣ ᱠᱮᱜᱼᱟ ᱠᱚ, ᱨᱟᱜ ᱵᱟᱲᱟᱭᱮᱜᱼᱟ᱾ ᱤᱧ ᱱᱟᱦᱟᱜ ᱱᱚᱰᱮ ᱠᱷᱚᱡ ᱜᱳᱰᱰᱟ ᱜᱤᱧ ᱥᱮᱱᱚᱜ ᱞᱟᱹᱜᱤᱫ᱾ ᱩᱱᱠᱩ ᱠᱚ ᱛᱟᱲᱟᱜ ᱟᱠᱟᱱᱟ, ᱥᱟᱞᱠᱷᱟᱱ ᱢᱩᱨᱢᱩ ᱜᱚᱢᱠᱮ ᱦᱤᱡᱩᱜᱼᱟ, ᱵᱟᱧᱪᱟᱣ ᱞᱮᱭᱟ᱾ ᱟᱨᱮ ᱥᱮᱛᱟ ᱥᱩᱠᱨᱤ ᱫᱚ ᱪᱮᱫ ᱞᱮᱠᱟ ᱤᱧ ᱵᱟᱧᱪᱟᱣ ᱠᱚᱣᱟ? ᱟᱯᱱᱟᱨ ᱛᱮ ᱵᱤᱪᱟᱹᱨ ᱦᱩᱭᱩᱜᱼᱟ ᱥᱮ, ᱦᱟᱥᱟ ᱵᱟᱢ ᱵᱟᱧᱪᱟᱣ ᱫᱟᱲᱮᱭᱟᱜᱼᱟ, ᱜᱩᱡᱩᱜ ᱟᱢ᱾ ᱟᱢ ᱨᱮᱱ ᱜᱤᱫᱽᱨᱟᱹ ᱯᱤᱫᱽᱨᱟᱹᱢ ᱴᱩᱣᱟᱹᱨ ᱦᱚᱴᱚ ᱠᱟᱠᱚᱣᱟ᱾ ᱚᱱᱠᱟ ᱜᱮ ᱵᱷᱟᱥᱟ ᱵᱟᱢ ᱵᱟᱧᱪᱟᱣᱟ, ᱟᱫᱚᱜ ᱟᱢ᱾ ᱛᱮᱥᱟᱨ ᱡᱤᱱᱤᱥ ᱢᱮᱱᱟᱜᱼᱟ ᱨᱳᱡᱽᱜᱟᱨ ᱪᱮ ᱱᱚᱠᱨᱤ᱾ ᱱᱚᱣᱟ ᱡᱷᱟᱲᱠᱷᱚᱸᱰ ᱨᱮ ᱱᱤᱛ 3-4 ᱞᱟᱠᱷ ᱱᱚᱠᱨᱤ ᱢᱮᱱᱟᱜᱼᱟ᱾ ᱯᱩᱞᱤᱥ, ᱠᱞᱟᱨᱠ, ᱪᱟᱯᱨᱟᱥᱤ, ᱯᱨᱟᱛᱷᱚᱢᱤᱠ ᱥᱤᱠᱪᱷᱚᱠ, ᱯᱷᱚᱨᱮᱥᱴ ᱜᱟᱨᱰ, ᱯᱩᱞᱤᱥ ᱫᱟᱨᱳᱜᱟ ᱨᱮᱭᱟᱜ ᱱᱚᱠᱨᱤ᱾ ᱢᱤᱫᱴᱟᱝ ᱱᱚᱠᱨᱤᱢ ᱧᱟᱢ ᱞᱮᱠᱷᱟᱱ 30,000 ᱱᱚᱠᱨᱤ᱾ ᱛᱚᱵᱮ ᱱᱚᱜᱼᱚᱭ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱟᱦᱟᱸ ᱫᱚ ᱟᱵᱚᱣᱟᱜ ᱚᱞ ᱛᱮ, ᱟᱵᱚᱣᱟᱜ ᱨᱚᱲ ᱛᱮ, ᱟᱵᱚᱣᱟᱜ ᱯᱟᱹᱨᱥᱤ ᱛᱮ ᱡᱟᱦᱟᱸ ᱪᱟᱹᱠᱨᱤ ᱱᱚᱠᱨᱤ ᱠᱟᱛᱷᱟ ᱠᱤᱱ ᱢᱮᱱ ᱟᱠᱟᱫᱼᱟ, ᱟᱵᱚ ᱵᱷᱟᱥᱟ ᱞᱟᱹᱜᱤᱫ, ᱟᱵᱚᱣᱟᱜ ᱨᱚᱲ ᱞᱟᱹᱜᱤᱫ, ᱱᱚᱣᱟ ᱫᱚ ᱟᱹᱰᱤ ᱥᱟᱨᱦᱟᱣ ᱞᱮᱠᱟᱱ ᱫᱟᱢᱟᱱ ᱠᱟᱛᱷᱟ ᱠᱤᱱ ᱞᱟᱹᱭ ᱟᱠᱟᱫᱼᱟ᱾ ᱱᱚᱣᱟ ᱞᱟᱹᱜᱤᱫ ᱦᱚᱸ ᱤᱧᱟᱹᱜ ᱫᱷᱚᱨᱚᱢ ᱫᱤᱭᱟᱹᱲᱟ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱟᱭᱢᱟ ᱥᱟᱨᱦᱟᱣ ᱥᱟᱶᱛᱮ ᱥᱟᱞᱠᱷᱟᱱ ᱢᱩᱨᱢᱩ ᱜᱚᱢᱠᱮ ᱡᱚᱦᱟᱨ᱾ ᱛᱮᱦᱮᱧ ᱟᱵᱚ ᱠᱚ ᱛᱟᱞᱟ ᱨᱮᱜᱮ ᱨᱟᱪᱟᱜ ᱨᱟᱯᱟᱪᱟᱜ ᱪᱟᱹᱞᱩᱜ ᱠᱟᱱᱟ, ᱚᱞ ᱪᱤᱠᱤ ᱤᱫᱤ ᱠᱟᱛᱮ ᱵᱟᱹᱭᱨᱤ ᱵᱤᱵᱟᱹᱫ ᱪᱟᱞᱟᱜ ᱠᱟᱱᱟ᱾ ᱦᱚᱲ ᱵᱚ ᱢᱮᱱᱟ ᱤᱧ ᱥᱟᱱᱛᱟᱲ ᱠᱟᱱᱟ, ᱢᱮᱱᱠᱷᱟᱱ ᱱᱚᱣᱟ ᱫᱚ ᱳᱰᱤᱥᱟ ᱨᱮᱱᱟᱜ ᱞᱤᱯᱤ ᱠᱟᱱᱟ᱾ ᱡᱷᱟᱲᱠᱷᱚᱸᱰ ᱨᱮᱫᱚ ᱚᱱᱟ ᱞᱟᱹᱜᱩ ᱵᱟᱝ ᱞᱟᱹᱠᱛᱤ ᱠᱟᱱᱟ᱾ ᱢᱮᱱᱠᱷᱟᱱ ᱱᱚᱝᱠᱟ ᱜᱮ ᱛᱤᱱᱟᱹᱜ ᱜᱟᱱ ᱥᱟᱱᱛᱟᱲ ᱯᱟᱨᱜᱟᱱᱟ ᱨᱮ ᱢᱮᱱᱟᱜ ᱟᱠᱟᱫ ᱠᱚ ᱛᱟᱵᱚᱱᱟ ᱟᱵᱚᱨᱮᱱ ᱵᱚᱭᱦᱟ ᱠᱚ, ᱩᱱᱠᱩ ᱰᱷᱮᱨ ᱛᱮᱫ ᱵᱟᱹᱭᱨᱤ ᱵᱤᱨᱳᱫᱷ ᱨᱮ ᱢᱮᱱᱟᱜ ᱟᱠᱟᱫ ᱠᱚᱣᱟ, ᱡᱟᱦᱟᱸ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱟᱹᱠᱤᱱ ᱠᱤᱱ ᱚᱞ ᱠᱤᱱ ᱩᱴᱠᱟᱹᱣ ᱚᱰᱚᱠ ᱟᱠᱟᱫ ᱵᱚᱱ᱾ ᱚᱱᱟ ᱜᱮᱵᱚ ᱢᱮᱱᱮᱫᱼᱟ ᱡᱷᱟᱲᱠᱷᱚᱸᱰ ᱨᱮ ᱟᱵᱚᱣᱟᱜ ᱯᱩᱭᱞᱩ ᱨᱟᱡᱽ ᱵᱷᱟᱥᱟ ᱵᱚ ᱵᱮᱱᱟᱣᱟ᱾ ᱢᱮᱱᱠᱷᱟᱱ ᱡᱷᱟᱲᱠᱷᱚᱸᱰ ᱳᱰᱤᱥᱟ ᱨᱮ ᱵᱟᱹᱭᱨᱤ ᱵᱤᱵᱟᱹᱫ ᱢᱮᱱᱟᱜᱼᱟ᱾ ᱟᱨᱮ ᱦᱚᱲ ᱫᱚ ᱦᱚᱲ, ᱟᱵᱚ ᱥᱟᱱᱛᱟᱲ ᱫᱚ ᱦᱚᱲ᱾ ᱥᱟᱱᱛᱟᱲ ᱦᱚᱲ ᱢᱮᱱ ᱞᱮᱠᱷᱟᱱ ᱤᱧ ᱫᱩᱧ ᱢᱮᱱ ᱜᱚᱫᱟ, ᱤᱧᱟᱹᱜ ᱫᱚ ᱚᱲᱟᱜ ᱫᱚ ᱜᱚᱴᱟ ᱜᱮ ᱢᱮᱱᱟᱜᱼᱟ᱾ ᱤᱧ ᱨᱮᱱ ᱯᱚᱨᱤᱵᱟᱨ, ᱤᱧᱟᱹᱜ ᱨᱮᱱ ᱵᱚᱝᱥᱚ, ᱤᱧ ᱨᱮᱱ ᱡᱟᱹᱛᱤ ᱜᱩᱥᱴᱤ ᱫᱚ ᱜᱚᱴᱟ ᱜᱮ ᱢᱮᱱᱟᱜ ᱟᱠᱟᱫ ᱠᱚᱣᱟ᱾ ᱤᱧ ᱫᱩᱧ ᱩᱭᱦᱟᱹᱨ ᱜᱚᱫᱟ᱾ ᱢᱮᱱᱠᱷᱟᱱ ᱥᱟᱱᱛᱟᱲ ᱯᱟᱨᱜᱟᱱᱟ ᱨᱮᱱ ᱦᱚᱲ ᱠᱚ ᱛᱤᱱᱟᱹᱜ ᱜᱟᱱ ᱱᱚᱝᱠᱟ ᱜᱮ ᱢᱮᱱᱟᱜ ᱟᱠᱟᱫ ᱠᱚᱣᱟ, ᱡᱟᱦᱟᱸ ᱫᱚ ᱟᱵᱚ ᱠᱚ ᱵᱷᱤᱱᱟᱹᱭᱮᱫ ᱵᱚᱱᱟ, ᱟᱵᱚ ᱫᱚᱠᱚ ᱮᱴᱟᱜᱮᱫ ᱵᱚᱱᱟ, ᱟᱠᱚ ᱜᱮ ᱥᱟᱦᱟᱜ ᱥᱟᱱᱟᱭᱮᱫ ᱠᱚᱣᱟ, ᱟᱵᱚ ᱠᱚ ᱥᱟᱦᱟᱭᱮᱫ ᱵᱚᱱᱟ᱾ ᱛᱚᱵᱮ ᱟᱵᱚ ᱦᱚᱲ ᱫᱚ ᱦᱚᱲ ᱠᱟᱱᱟ ᱵᱚ᱾ ᱛᱮᱦᱮᱧ ᱡᱟᱦᱟᱸ ᱨᱮᱢ ᱪᱟᱞᱟᱜᱼᱟ, ᱡᱩᱫᱤᱢ ᱞᱟᱹᱭᱚᱜᱼᱟ, "ᱤᱧ ᱦᱚᱲ ᱠᱟᱱᱟ, ᱤᱧ ᱥᱟᱱᱛᱟᱲ ᱠᱟᱹᱱᱟᱹᱧ", ᱡᱚᱛᱚ ᱠᱚ ᱢᱮᱱᱟ, "ᱵᱟᱝᱟ, ᱟᱞᱮᱭᱤᱡ ᱦᱚᱲ ᱠᱟᱱᱟᱭ᱾" ᱢᱮᱱᱠᱷᱟᱱ ᱥᱟᱱᱛᱟᱲ ᱯᱟᱨᱜᱟᱱᱟ ᱨᱮᱱ ᱦᱚᱲ ᱫᱚ ᱱᱚᱣᱟ ᱨᱮᱱᱟᱜ ᱩᱭᱦᱟᱹᱨ ᱵᱤᱪᱟᱹᱨ ᱫᱚ ᱠᱷᱟᱴᱚ ᱜᱮᱭᱟ, ᱴᱮᱢᱮᱡ ᱜᱮᱭᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱡᱟᱦᱟᱸ ᱛᱤᱱᱟᱹᱜ ᱥᱟᱞᱠᱷᱟᱱ ᱢᱩᱨᱢᱩ ᱱᱚᱣᱟ ᱵᱷᱤᱰᱤᱭᱳ ᱨᱮ ᱠᱟᱛᱷᱟ ᱠᱤᱱ ᱥᱚᱫᱚᱨ ᱥᱟᱢᱟᱝ ᱠᱮᱫ, ᱚᱸᱰᱮ ᱟᱹᱰᱤ ᱫᱟᱢᱟᱱ ᱠᱟᱛᱷᱟ, ᱡᱟᱦᱟᱸ ᱫᱚ ᱱᱤᱛᱚᱜᱟᱱ ᱥᱚᱢᱚᱭ ᱨᱮ ᱛᱮ ᱞᱟᱹᱜᱩᱜ ᱢᱟ, ᱞᱟᱹᱜᱩᱭᱟᱵᱚ, ᱟᱵᱚᱣᱟᱜ ᱚᱞ ᱛᱮ, ᱟᱵᱚᱣᱟᱜ ᱨᱚᱲ ᱛᱮ ᱫᱮᱵᱚᱱ ᱪᱟᱹᱠᱨᱤᱭᱟ, ᱫᱮᱵᱚᱱ ᱱᱚᱠᱨᱤᱭᱟ, ᱟᱵᱚᱣᱟᱜ ᱵᱷᱚᱵᱤᱥᱥᱚᱛ ᱫᱮᱵᱚ ᱵᱟᱧᱪᱟᱣᱟ ᱟᱨ ᱟᱵᱚᱣᱟᱜ ᱩᱯᱨᱩᱢ ᱫᱚ ᱡᱷᱟᱲᱠᱷᱚᱸᱰ ᱫᱤᱥᱚᱢ ᱨᱮᱵᱚ ᱫᱚᱦᱚᱭᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ, ᱥᱮᱛᱟ ᱥᱩᱠᱨᱤ ᱠᱟᱛᱷᱟ, ᱥᱮᱛᱟ ᱥᱩᱠᱨᱤ ᱠᱟᱛᱷᱟ᱾ ᱛᱚᱵᱮ ᱪᱮᱫ? ᱚᱱᱟ ᱵᱮᱝᱜᱚᱞ ᱫᱤᱥᱚᱢ ᱩᱛᱛᱚᱨ ᱫᱤᱱᱟᱡᱽᱯᱩᱨ ᱨᱮ ᱡᱟᱦᱟᱸ ᱪᱟ ᱵᱟᱜᱟᱱ ᱨᱮᱠᱚ ᱛᱟᱦᱮᱸ ᱞᱮᱱᱟ, ᱪᱟ ᱵᱟᱜᱟᱱ ᱨᱮ ᱡᱟᱦᱟᱸ ᱵᱚᱥᱛᱤ ᱚᱲᱟᱜ ᱠᱟᱛᱮ ᱠᱚ ᱛᱟᱦᱮᱸ ᱞᱮᱱᱟ, ᱩᱱᱠᱩ ᱨᱮᱱ ᱵᱚᱭᱦᱟ ᱢᱤᱥᱤ ᱠᱚᱫᱚ ᱟᱵᱚ ᱨᱮᱱ ᱫᱚ ᱥᱮᱛᱟ ᱥᱩᱠᱨᱤ ᱠᱟᱱᱟ ᱠᱚ, ᱥᱮᱛᱟ ᱥᱩᱠᱨᱤ ᱠᱟᱱᱟ ᱠᱚ᱾ ᱪᱮ ᱥᱮᱛᱟ ᱥᱩᱠᱨᱤᱭᱟᱜ ᱫᱚ ᱫᱟᱢ ᱵᱟᱹᱱᱩᱜᱼᱟ, ᱢᱟᱭᱟᱝ ᱵᱟᱹᱱᱩᱜᱼᱟ, ᱡᱤᱵᱚᱱ ᱵᱟᱹᱱᱩᱜᱼᱟ? ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱩᱭᱦᱟᱹᱨ ᱠᱮᱜᱼᱟ ᱠᱤᱱ ᱱᱚᱣᱟ ᱛᱮᱦᱮᱧᱟᱜ ᱜᱚᱢᱦᱟ ᱯᱚᱨᱚᱵᱽ ᱫᱤᱱ᱾ ᱛᱮᱦᱮᱧᱟᱜ ᱱᱚᱣᱟ ᱜᱚᱢᱦᱟ ᱯᱚᱨᱚᱵᱽ ᱫᱤᱱ ᱥᱟᱞᱠᱷᱟᱱ ᱢᱩᱨᱢᱩ ᱜᱚᱢᱠᱮ ᱫᱚ ᱱᱚᱣᱟ ᱠᱟᱛᱷᱟ ᱠᱤᱱ ᱩᱭᱦᱟᱹᱨ ᱟᱠᱟᱫᱼᱟ, ᱜᱚᱢᱦᱟ ᱯᱚᱨᱚᱵᱽ ᱨᱮᱫᱚ ᱥᱮᱛᱟ ᱡᱩᱫᱤ ᱚᱱᱟ ᱡᱩᱞ ᱥᱩᱨ ᱠᱚ ᱥᱩᱨᱩᱜ ᱠᱷᱟᱱ, ᱩᱱᱠᱩ ᱫᱚ ᱦᱟᱹᱲᱤ ᱦᱟᱹᱲᱤ ᱵᱚ ᱞᱟᱜᱟ ᱠᱚᱣᱟ᱾ ᱟᱨ ᱥᱩᱠᱨᱤ ᱫᱚ ᱠᱩᱴᱟᱹᱢ ᱠᱟᱛᱮ ᱛᱮᱦᱮᱧ ᱵᱚ ᱯᱤᱴᱷᱟᱹ ᱞᱮᱴᱚ ᱠᱚᱣᱟ᱾ ᱛᱮᱦᱮᱧ ᱫᱚ ᱚᱱᱟ ᱞᱮᱠᱟᱜᱮ ᱥᱟᱞᱠᱷᱟᱱ ᱢᱩᱨᱢᱩ ᱫᱚ ᱱᱚᱣᱟ ᱠᱟᱛᱷᱟ ᱢᱮᱱ ᱟᱠᱟᱫᱼᱟ, ᱩᱱᱠᱩ ᱥᱮᱛᱟ ᱥᱩᱠᱨᱤᱭᱟᱜ ᱠᱟᱛᱷᱟ᱾ ᱛᱚᱵᱮ ᱡᱟᱦᱟᱸᱭᱟᱜ ᱢᱮᱱ ᱟᱠᱟᱫᱼᱟ, ᱚᱱᱟ ᱠᱟᱛᱷᱟ ᱛᱮ ᱟᱹᱜᱩ ᱠᱟᱛᱮ ᱡᱮ ᱚᱱᱟ ᱵᱮᱝᱜᱚᱞ ᱫᱤᱥᱚᱢ ᱩᱛᱛᱚᱨ ᱫᱤᱱᱟᱡᱽᱯᱩᱨ ᱨᱮᱱᱟᱜ ᱠᱟᱛᱷᱟ ᱵᱚ ᱥᱚᱜᱮᱭᱟ, ᱥᱚᱢᱟᱱᱟᱵᱚ, ᱵᱟᱨᱟᱵᱟᱹᱨᱤᱭᱟᱵᱚ, ᱛᱩᱞᱩᱡᱟᱵᱚ᱾ ᱛᱮᱦᱮᱧ ᱫᱚ ᱢᱮᱱᱮᱜᱼᱟ, ᱪᱮᱫᱟᱜ ᱮᱢ ᱵᱟᱧᱪᱟᱣ ᱠᱚᱣᱟ, ᱪᱮᱫ ᱞᱟᱹᱜᱤᱫ ᱮᱢ ᱵᱟᱧᱪᱟᱣ ᱠᱚᱣᱟ ᱩᱱᱠᱩ ᱥᱮᱛᱟ ᱥᱩᱠᱨᱤ ᱫᱚ? ᱛᱚᱵᱮ ᱱᱚᱣᱟ ᱩᱛᱛᱚᱨ ᱫᱤᱱᱟᱡᱽᱯᱩᱨ ᱵᱮᱝᱜᱚᱞ ᱫᱤᱥᱚᱢ ᱨᱮᱱᱟᱜ ᱠᱟᱛᱷᱟ ᱫᱚ ᱵᱟᱹᱠᱤᱱ ᱨᱚᱲ ᱟᱠᱟᱫ ᱨᱮᱦᱚᱸ, ᱢᱮᱱᱠᱷᱟᱱ ᱟᱡᱟᱜ ᱩᱭᱦᱟᱹᱨ, ᱟᱡᱟᱜ ᱵᱤᱪᱟᱹᱨ ᱥᱟᱞᱟᱜ ᱱᱚᱣᱟ ᱩᱛᱛᱚᱨ ᱫᱤᱱᱟᱡᱽᱯᱩᱨ ᱨᱮᱱᱟᱜ ᱠᱟᱛᱷᱟ ᱫᱮ ᱩᱭᱦᱟᱹᱨ ᱛᱟᱵᱚᱱ ᱯᱮ, ᱫᱮ ᱪᱤᱱᱛᱟᱹᱭ ᱛᱟᱵᱚᱱ ᱯᱮ᱾ ᱩᱱᱤ ᱫᱚ ᱢᱮᱱᱮᱜᱼᱟ ᱥᱮᱛᱟ ᱥᱩᱠᱨᱤ᱾ ᱵᱟᱲᱟᱭ ᱜᱮᱭᱟᱢ, ᱥᱮᱛᱟ ᱥᱩᱠᱨᱤ ᱫᱚᱠᱚ ᱠᱷᱟᱨᱟᱯ ᱜᱮᱭᱟ᱾ ᱵᱟᱲᱟᱭ ᱜᱮᱭᱟᱵᱚ, ᱵᱟᱲᱟᱭ ᱜᱮᱭᱟᱵᱚ, ᱥᱮᱛᱟ ᱥᱩᱠᱨᱤ ᱫᱚ ᱟᱹᱰᱤ ᱠᱷᱟᱨᱟᱯ ᱜᱮᱭᱟ ᱠᱚ᱾ ᱦᱚᱸ, ᱥᱩᱠᱨᱤ ᱵᱚ ᱡᱚᱢᱮᱫ ᱠᱚ ᱨᱮᱦᱚᱸ, ᱢᱮᱱᱠᱷᱟᱱ ᱟᱠᱚᱣᱟᱜ ᱜᱚᱲᱟ ᱫᱚ ᱟᱹᱰᱤ ᱠᱷᱟᱨᱟᱯ ᱜᱮᱭᱟ᱾ ᱥᱮᱛᱟ ᱦᱚᱸ ᱟᱹᱰᱤ ᱵᱟᱝ ᱴᱷᱤᱠ ᱜᱮᱭᱟ ᱠᱚ᱾ ᱥᱮᱛᱟ ᱥᱩᱠᱨᱤᱭᱟᱜ ᱜᱚᱲᱟ ᱡᱩᱫᱤᱢ ᱥᱮᱱᱚᱜᱼᱟ, ᱥᱚ ᱢᱮᱭᱟ᱾ ᱥᱚ ᱡᱩᱫᱤ ᱵᱟᱭ ᱥᱟᱦᱟᱣ ᱢᱮᱭᱟ, ᱪᱮᱫᱟᱜ ᱮᱢ ᱪᱟᱞᱟᱣ ᱮᱱᱟ ᱵᱮᱝᱜᱚᱞ ᱫᱤᱥᱚᱢ ᱨᱮᱱᱟᱜ ᱩᱛᱛᱚᱨ ᱫᱤᱱᱟᱡᱽᱯᱩᱨ ᱴᱟᱠᱟ ᱡᱚᱢ ᱞᱟᱹᱜᱤᱫ, ᱴᱟᱠᱟ ᱛᱚᱜᱚᱡ ᱞᱟᱹᱜᱤᱫ? ᱪᱟ ᱵᱟᱜᱟᱱ ᱡᱷᱩᱯᱩ ᱛᱩᱲᱩᱜ ᱨᱮ ᱩᱠᱩ ᱟᱛᱮ ᱟᱢᱮᱢ ᱠᱚᱭᱚᱜ ᱟᱠᱟᱫᱼᱟ, ᱚᱱᱟ ᱢᱤᱫᱴᱟᱝ ᱡᱟᱭᱜᱟ, ᱚᱱᱟ ᱨᱮᱱᱟᱜ ᱯᱷᱟᱭᱫᱟ 70 ᱞᱟᱠᱷ ᱴᱟᱠᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱥᱮᱛᱟ ᱥᱩᱠᱨᱤᱭᱟᱜ ᱛᱮᱦᱮᱧᱟᱜ ᱫᱟᱢ ᱵᱟᱹᱱᱩᱜᱼᱟ, ᱡᱟᱦᱟᱸ ᱫᱚ ᱛᱮᱦᱮᱧ ᱯᱚᱨᱚᱵᱽ ᱞᱮᱠᱟᱱ ᱯᱩᱱᱟᱹᱭ ᱞᱮᱠᱟᱱ ᱫᱤᱱ ᱨᱮ ᱚᱠᱚᱭ ᱪᱚ 150 ᱴᱟᱠᱟ ᱠᱤᱞᱳ ᱠᱟᱛᱮ ᱦᱚᱸ ᱥᱩᱠᱨᱤ ᱡᱤᱞ ᱠᱚ ᱦᱟᱛᱟᱣᱮᱫᱼᱟ, 160 ᱴᱟᱠᱟ ᱯᱩᱭᱥᱟᱹ ᱮᱢ ᱠᱟᱛᱮ ᱦᱚᱸ ᱥᱩᱠᱨᱤ ᱡᱤᱞ 1 ᱠᱤᱞᱳ ᱠᱚ ᱦᱟᱛᱟᱣᱮᱫᱼᱟ᱾ ᱦᱟᱛᱟᱣ ᱟᱠᱟᱫ ᱟᱵᱚ, ᱡᱟᱦᱟᱸ ᱫᱚ ᱛᱮᱦᱮᱧ ᱜᱚᱢᱦᱟ ᱯᱚᱨᱚᱵᱽ ᱞᱮᱠᱟᱱ ᱫᱤᱱ ᱨᱮ ᱯᱤᱴᱷᱟᱹ ᱞᱮᱴᱚᱭᱮᱫᱼᱟ ᱵᱚ᱾ ᱢᱮᱱᱠᱷᱟᱱ ᱴᱷᱤᱠ ᱱᱚᱣᱟ ᱜᱚᱢᱦᱟ ᱯᱚᱨᱚᱵᱽ ᱨᱮᱱᱟᱜ ᱠᱟᱛᱷᱟ ᱜᱮ ᱥᱟᱞᱠᱷᱟᱱ ᱢᱩᱨᱢᱩ ᱫᱚ ᱩᱭᱦᱟᱹᱨ ᱟᱠᱟᱫᱼᱟ᱾ ᱥᱮᱛᱟ ᱥᱩᱠᱨᱤ ᱠᱟᱛᱷᱟ, ᱥᱩᱠᱨᱤ ᱵᱚ ᱠᱩᱴᱟᱹᱢ ᱠᱮᱫ ᱠᱚᱣᱟ, ᱡᱤᱞ ᱜᱮᱫ ᱵᱤᱫᱟᱹᱞ ᱡᱩᱫᱤ ᱥᱮᱛᱟ ᱦᱤᱡᱩᱜᱼᱟ, ᱮᱱᱠᱷᱟᱱ ᱦᱟᱹᱲᱤ ᱦᱟᱹᱲᱤ ᱢᱮᱱᱛᱮ ᱵᱚ ᱞᱟᱜᱟ ᱠᱚᱣᱟ᱾ ᱢᱮᱱᱠᱷᱟᱱ ᱴᱷᱤᱠ ᱚᱱᱟ ᱯᱚᱡᱤᱥᱚᱱ ᱜᱮ ᱛᱮᱦᱮᱧ ᱵᱮᱝᱜᱚᱞ ᱫᱤᱥᱚᱢ ᱨᱮᱱᱟᱜ ᱩᱛᱛᱚᱨ ᱫᱤᱱᱟᱡᱽᱯᱩᱨ ᱨᱮ ᱦᱩᱭᱩᱜ ᱠᱟᱱᱟ᱾ ᱛᱚᱵᱮ ᱪᱮᱫ ᱥᱟᱞᱠᱷᱟᱱ ᱢᱩᱨᱢᱩᱣᱟᱜ ᱟᱣᱟᱡᱽ, ᱥᱟᱞᱠᱷᱟᱱ ᱢᱩᱨᱢᱩᱣᱟᱜ ᱟᱲᱟᱝ, ᱥᱟᱞᱠᱷᱟᱱ ᱢᱩᱨᱢᱩᱣᱟᱜ ᱨᱚᱲ ᱩᱭᱦᱟᱹᱨ ᱛᱟᱵᱚᱱ ᱯᱮ, ᱩᱭᱦᱟᱹᱨ ᱛᱟᱵᱚᱱ ᱯᱮ᱾ ᱪᱮᱫ ᱮ ᱢᱮᱱ ᱛᱟᱦᱮᱸᱫ? ᱦᱟᱺᱰᱤ ᱪᱮ ᱢᱟᱨᱟᱝᱟ ᱥᱟᱶᱛᱟ, ᱦᱟᱺᱰᱤ ᱪᱮ ᱢᱟᱨᱟᱝᱟ ᱥᱚᱢᱟᱡᱽ, ᱦᱟᱺᱰᱤ ᱪᱮ ᱢᱟᱨᱟᱝᱟ ᱡᱟᱹᱛᱤ, ᱦᱟᱺᱰᱤ ᱪᱮ ᱢᱟᱨᱟᱝᱟ ᱫᱷᱚᱨᱚᱢ, ᱦᱟᱺᱰᱤ ᱠᱷᱚᱱ ᱦᱩᱰᱤᱧᱟ ᱪᱮ ᱢᱟᱨᱟᱝᱟ ᱱᱚᱣᱟ ᱟᱵᱚᱣᱟᱜ ᱡᱤᱵᱚᱱ, ᱦᱟᱺᱰᱤ ᱠᱷᱚᱱ ᱦᱩᱰᱤᱧᱟ ᱪᱮ ᱢᱟᱨᱟᱝᱟ, ᱱᱚᱣᱟ ᱟᱵᱚᱣᱟᱜ ᱡᱤᱵᱚᱱ? ᱠᱩᱠᱞᱤ ᱠᱟᱱ ᱛᱟᱦᱮᱸᱫ, ᱠᱩᱞᱤ ᱠᱟᱱ ᱛᱟᱦᱮᱸᱫ ᱥᱟᱞᱠᱷᱟᱱ ᱥᱟᱶᱛᱮ ᱟᱡᱨᱮᱱ ᱪᱮᱞᱟ ᱪᱟᱢᱪᱟ ᱠᱚᱢᱮᱱᱴ ᱛᱮ, ᱯᱷᱮᱥᱵᱩᱠ ᱨᱮ, ᱦᱳᱣᱟᱴᱥᱮᱯ ᱨᱮ ᱟᱹᱰᱤᱜᱟᱱ ᱱᱚᱣᱟ ᱠᱟᱛᱷᱟ ᱠᱚ ᱠᱩᱞᱤᱭᱟ, ᱚᱠᱟ ᱢᱟᱨᱟᱝᱟ? ᱦᱟᱺᱰᱤ ᱢᱟᱨᱟᱝᱟ ᱪᱮ ᱥᱟᱶᱛᱟ ᱥᱚᱢᱟᱡᱽ ᱢᱟᱨᱟᱝᱟ? ᱦᱟᱺᱰᱤ ᱢᱟᱨᱟᱝᱟ ᱪᱮ ᱡᱟᱹᱛᱤ ᱫᱷᱚᱨᱚᱢ ᱢᱟᱨᱟᱝᱟ? ᱛᱚᱵᱮ ᱟᱯᱮ ᱩᱭᱦᱟᱹᱨ ᱛᱟᱵᱚᱱ ᱯᱮ, ᱛᱮᱦᱮᱧ ᱫᱚ 70 ᱞᱟᱠᱷ ᱴᱟᱠᱟ ᱢᱟᱨᱟᱝᱟ ᱪᱮ ᱩᱱᱠᱩ ᱟᱵᱚᱨᱮᱱ ᱵᱚᱭᱦᱟ ᱢᱤᱥᱤ ᱠᱚᱣᱟᱜ ᱡᱤᱵᱚᱱ ᱢᱟᱨᱟᱝᱟ? 70 ᱞᱟᱠᱷ ᱴᱟᱠᱟ ᱢᱟᱨᱟᱝᱟ ᱪᱮ ᱩᱱᱠᱩ ᱟᱵᱚᱨᱮᱱ ᱪᱟ ᱵᱟᱜᱟᱱ ᱨᱮ ᱚᱲᱟᱜ ᱞᱮᱱ ᱵᱩᱥᱛᱤ ᱞᱮᱱ ᱟᱵᱚᱨᱮᱱ ᱵᱚᱭᱦᱟ ᱢᱤᱥᱤ ᱠᱚᱣᱟᱜ ᱡᱤᱵᱚᱱ ᱢᱟᱨᱟᱝᱟ? ᱩᱭᱦᱟᱹᱨ ᱛᱟᱵᱚᱱ ᱯᱮ᱾ ᱛᱮᱦᱮᱧ ᱥᱮᱛᱟ ᱥᱩᱠᱨᱤ ᱩᱭᱦᱟᱹᱨ ᱠᱟᱛᱮ ᱡᱩᱫᱤ ᱩᱱᱠᱩ ᱦᱚᱸᱭ ᱩᱭᱦᱟᱹᱨ ᱠᱚᱣᱟ, ᱮᱱᱠᱷᱟᱱ ᱱᱚᱣᱟ ᱫᱚ ᱠᱷᱟᱴᱚ ᱜᱮᱛᱟᱭᱟ ᱩᱭᱦᱟᱹᱨ, ᱠᱷᱟᱴᱚ ᱜᱮᱛᱟᱭᱟ ᱵᱤᱪᱟᱹᱨ, ᱵᱟᱹᱲᱤᱡ ᱜᱮᱛᱟᱭᱟ ᱥᱚᱝᱜᱚᱴᱷᱚᱱ᱾ ᱛᱮᱦᱮᱧ ᱦᱚᱲ ᱫᱚ ᱦᱚᱲ ᱜᱮ, ᱦᱚᱲ ᱫᱚ ᱦᱚᱲ ᱜᱮ᱾ ᱦᱟᱥᱟ ᱵᱷᱟᱥᱟ ᱵᱟᱧᱪᱟᱣ ᱞᱟᱹᱜᱤᱫ, ᱪᱟᱥᱵᱟᱥ ᱨᱳᱡᱽᱜᱟᱨ ᱵᱟᱧᱪᱟᱣ ᱞᱟᱹᱜᱤᱫ, ᱰᱟᱸᱰᱚᱢ ᱵᱟᱨᱚᱱ ᱠᱷᱚᱱ ᱦᱚᱲ ᱠᱚ ᱵᱟᱧᱪᱟᱣ ᱞᱟᱹᱜᱤᱫ ᱟᱡᱟᱜ ᱢᱤᱫᱴᱟᱝ ᱠᱟᱹᱢᱤ, ᱟᱡᱟᱜ ᱢᱤᱫᱴᱟᱝ ᱩᱭᱦᱟᱹᱨ, ᱟᱡᱟᱜ ᱢᱤᱫᱴᱟᱝ ᱫᱤᱥᱟᱹ, ᱟᱡᱟᱜ ᱢᱤᱫᱴᱟᱝ ᱰᱟᱦᱟᱨ᱾ ᱢᱮᱱᱠᱷᱟᱱ ᱛᱮᱦᱮᱧ ᱟᱠᱚᱣᱟᱜ ᱵᱷᱤᱲᱠᱟᱹ ᱵᱷᱤᱲᱠᱤ ᱛᱮ ᱛᱮᱦᱮᱧ ᱠᱚ ᱜᱩᱞᱤ ᱜᱚᱡ ᱦᱚᱪᱚ ᱠᱟᱱᱟ, ᱜᱩᱞᱤ ᱦᱚᱪᱚᱜ ᱠᱟᱱᱟ ᱠᱚ, ᱦᱤᱰᱤᱨ ᱦᱤᱰᱤᱨ ᱢᱟᱭᱟᱝ ᱡᱚᱨᱚᱜ ᱠᱟᱱᱟ᱾ ᱟᱹᱰᱤ ᱜᱟᱱ ᱦᱚᱲᱟᱜ ᱚᱲᱟᱜ ᱠᱚ ᱯᱩᱨᱟᱹ ᱡᱩᱞ ᱩᱛᱟᱹᱨ ᱮᱱᱟ᱾ ᱢᱮᱱᱠᱷᱟᱱ ᱥᱟᱞᱠᱷᱟᱱ ᱢᱩᱨᱢᱩ ᱫᱚ ᱚᱠᱟ ᱥᱮᱫ ᱪᱚ ᱥᱩᱸᱫᱩᱡ ᱟᱠᱟᱱᱟ᱾ ᱟᱡᱟᱜ ᱢᱤᱫᱴᱟᱝ ᱢᱚᱣᱠᱟ, ᱟᱡᱟᱜ ᱢᱤᱫᱴᱟᱝ ᱯᱷᱟᱭᱫᱟ ᱧᱮᱞ ᱠᱟᱛᱮ ᱛᱮᱦᱮᱧ ᱫᱚ ᱠᱷᱩᱱᱩᱜ ᱠᱷᱩᱱᱩᱜ ᱮ ᱞᱟᱸᱫᱟ ᱡᱚᱝ ᱠᱟᱱᱟ ᱥᱟᱞᱠᱷᱟᱱ ᱢᱩᱨᱢᱩ᱾ ᱪᱮᱫ ᱱᱩᱠᱩ ᱥᱮᱛᱟ ᱥᱩᱠᱨᱤᱭᱟᱜ ᱫᱩᱠ ᱠᱟᱛᱷᱟ ᱵᱟᱭ ᱥᱮᱴᱮᱨᱚᱜ ᱠᱟᱱᱟ ᱥᱟᱞᱠᱷᱟᱱ ᱢᱩᱨᱢᱩ ᱴᱷᱮᱱ? ᱫᱩᱠ ᱵᱟᱭ ᱵᱩᱡᱷᱟᱹᱣᱮᱫᱼᱟ? ᱫᱩᱠ ᱫᱚᱨᱠᱟᱨ, ᱩᱭᱦᱟᱹᱨᱚᱜ ᱫᱚᱨᱠᱟᱨ᱾ ᱢᱟᱹᱱᱢᱤ ᱠᱟᱱ ᱠᱷᱟᱱ ᱢᱟᱹᱱᱢᱤ ᱨᱮ ᱛᱤᱸᱜᱩᱱ ᱢᱮ, ᱢᱟᱹᱱᱢᱤ ᱠᱟᱱ ᱠᱷᱟᱱ ᱢᱟᱹᱱᱢᱤ ᱞᱮᱠᱟ ᱧᱮᱞᱚᱜ ᱢᱮ, ᱟᱨ ᱵᱟᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱟᱦᱟ ᱩᱛᱟᱹᱨᱚᱜ ᱢᱮ, ᱢᱩᱪᱟᱹᱫ ᱩᱛᱟᱹᱨ ᱢᱮ, ᱵᱟᱹᱜᱤ ᱩᱛᱟᱹᱨ ᱢᱮ᱾ ᱤᱧᱟᱹᱜ ᱫᱚ ᱱᱚᱣᱟ ᱜᱮ ᱱᱮᱦᱚᱨ, ᱤᱧᱟᱹᱜ ᱫᱚ ᱱᱚᱣᱟ ᱜᱮ ᱢᱮᱱ᱾ ᱛᱮᱦᱮᱧ ᱛᱤᱱᱟᱹᱜ ᱫᱟᱭᱟ ᱜᱮ, ᱛᱤᱱᱟᱹᱜ ᱫᱟᱭᱟ ᱜᱮ ᱦᱚᱲ ᱠᱚ ᱜᱩᱞᱤ ᱦᱚᱪᱚ ᱟᱠᱟᱱᱟ, ᱵᱚᱦᱚᱜ ᱠᱷᱚᱱ ᱡᱟᱸᱜᱟ ᱠᱷᱚᱱ ᱦᱤᱰᱤᱨ ᱦᱤᱰᱤᱨ ᱢᱟᱭᱟᱝ ᱡᱚᱨᱚᱜ ᱠᱟᱱᱟ᱾ ᱱᱚᱣᱟ ᱠᱚ ᱧᱮᱞ ᱠᱟᱛᱮ ᱟᱹᱰᱤ ᱠᱚᱥᱴᱚ ᱵᱩᱡᱷᱟᱹᱜ ᱠᱟᱱᱟ, ᱟᱹᱰᱤ ᱠᱚᱥᱴᱚ᱾ ᱡᱟᱦᱟᱸᱭ ᱵᱩᱡᱷᱟᱹᱣ ᱩᱱᱤ ᱜᱮ ᱵᱩᱡᱷᱟᱹᱣᱟᱭ᱾ ᱡᱟᱦᱟᱸᱭ 70 ᱞᱟᱠᱷ ᱴᱟᱠᱟ ᱨᱮ ᱞᱟᱞᱪᱤ ᱞᱳᱵᱷᱤ ᱛᱟᱦᱮᱱᱟᱭ, ᱩᱱᱤ ᱫᱚ ᱦᱚᱲ ᱠᱚᱣᱟᱜ ᱡᱤᱵᱚᱱ ᱥᱟᱞᱟᱜ ᱴᱟᱠᱟ ᱯᱩᱭᱥᱟᱹ ᱛᱩᱞᱟᱹ ᱡᱚᱠᱷᱟ ᱨᱮᱫᱚ ᱦᱚᱲ ᱠᱚᱣᱟᱜ ᱡᱤᱵᱚᱱ, ᱦᱚᱲ ᱠᱚᱣᱟᱜ ᱡᱤᱣᱤ, ᱦᱚᱲ ᱠᱚᱣᱟᱜ ᱠᱚᱥᱴᱚ ᱫᱚ ᱢᱩᱞᱞᱚ ᱫᱚ ᱵᱟᱹᱱᱩᱜᱼᱟ, ᱫᱟᱢ ᱫᱚ ᱵᱟᱹᱱᱩᱜᱼᱟ᱾ ᱱᱚᱣᱟ ᱠᱟᱛᱷᱟ ᱠᱚ ᱩᱭᱦᱟᱹᱨᱟ᱾ ᱟᱡᱟᱜ ᱩᱭᱦᱟᱹᱨ 70 ᱞᱟᱠᱷ ᱴᱟᱠᱟ ᱨᱮᱱᱟᱜ᱾ ᱛᱚᱵᱮ 70 ᱞᱟᱠᱷ ᱴᱟᱠᱟ ᱟᱥᱟ ᱵᱷᱤᱛᱤᱨ ᱨᱮᱜᱮ ᱥᱚᱜᱮ ᱵᱚᱞᱚ ᱟᱠᱟᱱᱟ᱾ ᱡᱟᱦᱟᱸ ᱛᱤᱱᱟᱹᱜ ᱮᱠᱥ ᱠᱟᱹᱢᱤᱭᱟᱹ ᱟᱨ ᱥᱟᱞᱠᱷᱟᱱ ᱢᱩᱨᱢᱩ, ᱩᱱᱠᱩ ᱵᱷᱤᱛᱤᱨ ᱨᱮᱜᱮ ᱚᱱᱟ ᱴᱟᱠᱟ ᱫᱚ ᱢᱮᱱᱟᱜᱼᱟ, ᱩᱱᱠᱩ ᱵᱷᱤᱛᱤᱨ ᱨᱮᱜᱮ ᱴᱟᱠᱟ ᱢᱮᱱᱟᱜᱼᱟ᱾ ᱟᱠᱚᱣᱟᱜ ᱢᱤᱫᱴᱟᱝ ᱪᱷᱚᱞ, ᱟᱠᱚᱣᱟᱜ ᱢᱤᱫᱴᱟᱝ ᱵᱚᱞ, ᱟᱫᱚ ᱟᱠᱚᱣᱟᱜ ᱢᱤᱫᱴᱟᱝ ᱵᱷᱤᱞᱠᱤ᱾ ᱛᱮᱦᱮᱧ ᱫᱚ ᱚᱠᱟ ᱞᱮᱠᱟᱨᱮ ᱚᱱᱟ 70 ᱞᱟᱠᱷ ᱴᱟᱠᱟ ᱵᱚ ᱦᱟᱱᱛᱮ ᱱᱟᱛᱮᱭᱟ, ᱟᱞᱚ ᱠᱚ ᱴᱷᱤᱠᱟᱹ ᱫᱟᱲᱮᱭᱟᱜ ᱢᱟ᱾ ᱟᱵᱚ ᱡᱩᱫᱤ ᱦᱟᱱᱛᱮ ᱱᱟᱛᱮ ᱵᱚ ᱡᱚᱢᱟ, ᱟᱵᱚ ᱵᱚ ᱟᱯᱟᱱ ᱟᱹᱯᱤᱱᱚᱜᱼᱟ, ᱡᱮ ᱡᱟᱦᱟᱨ ᱵᱚ ᱫᱟᱹᱲᱟ, ᱟᱢ ᱦᱟᱹᱱᱤ ᱫᱚᱥᱮ ᱢᱮ, ᱟᱢ ᱤᱧ ᱫᱚᱥᱤᱧ ᱢᱮ, ᱚᱱᱟ ᱟᱠᱚᱣᱟᱜ ᱟᱭᱰᱤᱭᱟ ᱠᱟᱱᱟ ᱯᱟᱞᱮᱱ᱾ ᱤᱧ ᱫᱩᱧ ᱩᱭᱦᱟᱹᱨᱮᱜᱼᱟ, ᱤᱧ ᱫᱩᱧ ᱵᱩᱡᱷᱟᱹᱣᱮᱜᱼᱟ, ᱱᱚᱣᱟ ᱫᱚ ᱡᱚᱛᱚ ᱥᱟᱞᱠᱷᱟᱱ ᱢᱩᱨᱢᱩᱣᱟᱜ ᱫᱤᱢᱟᱜᱽ, ᱟᱭᱰᱤᱭᱟ, ᱮᱠᱥ MP Salkhan ᱢᱩᱨᱢᱩᱣᱟᱜ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱟᱭᱰᱤᱭᱟ, ᱚᱱᱟ ᱟᱡᱟᱜ ᱵᱩᱫᱽᱫᱷᱤ ᱤᱧ ᱫᱩᱧ ᱩᱭᱦᱟᱹᱨᱮᱜᱼᱟ᱾ ᱟᱡᱟᱜ ᱨᱚᱲ, ᱟᱡᱟᱜ ᱟᱲᱟᱝ, ᱟᱡᱟᱜ ᱵᱷᱟᱥᱟ, ᱟᱡᱟᱜ ᱵᱷᱟᱥᱚᱱ ᱟᱹᱰᱤ ᱪᱮᱛᱟᱱ ᱨᱮ, ᱟᱹᱰᱤ ᱪᱮᱛᱟᱱ ᱨᱮ, ᱢᱮᱱᱠᱷᱟᱱ ᱟᱹᱰᱤ ᱪᱮᱛᱟᱱ ᱨᱮ᱾ ᱢᱮᱱᱠᱷᱟᱱ ᱱᱚᱣᱟ ᱜᱷᱚᱴᱚᱱ ᱠᱚ ᱧᱮᱞ ᱠᱟᱛᱮ ᱟᱹᱰᱤ ᱜᱷᱟᱹᱴᱤᱭᱟᱹᱧ ᱩᱭᱦᱟᱹᱨᱮ ᱠᱟᱱᱟ᱾ ᱛᱚᱵᱮ ᱱᱚᱣᱟ ᱞᱟᱹᱜᱤᱫ ᱤᱧᱟᱹᱜ ᱥᱟᱨᱦᱟᱣ ᱫᱚ ᱵᱟᱝ ᱛᱟᱦᱮᱱᱟ, ᱱᱚᱣᱟ ᱞᱟᱹᱜᱤᱫ ᱥᱟᱨᱦᱟᱣ ᱫᱚ ᱵᱟᱝ ᱛᱟᱦᱮᱸ ᱠᱟᱱᱟ, ᱵᱟᱭ ᱛᱟᱦᱮᱱᱟ᱾ ᱱᱚᱣᱟ ᱞᱟᱹᱜᱤᱫ ᱤᱧ ᱫᱚ ᱵᱟᱹᱲᱤᱡ ᱫᱩᱥᱤ ᱨᱮ ᱴᱟᱨᱦᱟᱣ ᱤᱧ ᱫᱚᱦᱚᱭᱮᱭᱟ᱾ ᱛᱚᱵᱮ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱨ ᱵᱟᱝᱢᱟ ᱜᱚᱢᱠᱮ ᱠᱚ, ᱡᱚᱛᱚ ᱜᱮ ᱥᱟᱱᱟᱢ ᱠᱚ ᱩᱭᱦᱟᱹᱨ ᱛᱟᱵᱚᱱ ᱯᱮ, ᱱᱚᱣᱟ ᱤᱫᱤ ᱠᱟᱛᱮ ᱠᱟᱹᱴᱤᱡ ᱯᱷᱮᱫᱮᱡ ᱯᱷᱮᱫᱮᱡ ᱛᱟᱵᱚᱱ ᱯᱮ᱾ ᱛᱮᱦᱮᱧ ᱢᱟ ᱟᱹᱰᱤ ᱟᱭᱢᱟ ᱦᱚᱲ ᱟᱹᱰᱤ ᱞᱮᱠᱟ ᱠᱟᱛᱷᱟ ᱠᱚ ᱨᱚᱲᱮᱫᱼᱟ᱾ ᱤᱧᱟᱹᱜ ᱤᱭᱩᱴᱩᱵᱽ ᱪᱮᱱᱮᱞ ᱥᱮᱫ ᱠᱷᱚᱱ, ᱤᱧᱟᱹᱜ ᱤᱭᱩᱴᱩᱵᱽ ᱪᱮᱱᱮᱞ ᱥᱮᱫ ᱠᱷᱚᱱ ᱤᱧᱟᱹᱜ ᱩᱭᱦᱟᱹᱨ ᱞᱮᱠᱟ ᱠᱟᱛᱷᱟᱧ ᱥᱚᱫᱚᱨ ᱥᱟᱢᱟᱝᱮᱜᱼᱟ᱾ ᱟᱹᱰᱤ ᱜᱟᱱ ᱤᱭᱩᱴᱩᱵᱟᱨ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱡᱮ ᱡᱟᱨ ᱟᱯᱟᱱ ᱟᱹᱯᱤᱱᱟᱜ ᱠᱟᱛᱷᱟ ᱠᱚ ᱥᱚᱫᱚᱨ ᱥᱟᱢᱟᱝᱮᱜᱼᱟ᱾ ᱢᱮᱱᱠᱷᱟᱱ ᱥᱟᱞᱠᱷᱟᱱ ᱢᱩᱨᱢᱩ ᱡᱩᱫᱤ ᱥᱟᱹᱨᱤᱜᱮ ᱵᱟᱭ ᱵᱟᱹᱲᱤᱡ ᱟᱠᱟᱫ, ᱵᱟᱭ ᱜᱟᱹᱞᱛᱤ ᱟᱠᱟᱫᱼᱟ, ᱮᱱᱠᱷᱟᱱ ᱪᱮᱫᱟᱜ ᱩᱱᱠᱩ ᱥᱮᱸᱜᱮᱞ ᱜᱩᱞᱤ ᱛᱮᱠᱚ ᱜᱷᱟᱹᱞ ᱟᱠᱟᱱ ᱦᱚᱲ ᱴᱷᱮᱱ ᱪᱮᱫᱟᱜ ᱵᱟᱭ ᱥᱩᱨ ᱞᱮᱱᱟ? ᱥᱮᱸᱜᱮᱞ ᱥᱟᱨ ᱛᱮ ᱛᱮᱨᱟᱝ ᱠᱟᱛᱮ ᱡᱟᱦᱟᱸ ᱛᱤᱱᱟᱹᱜ ᱚᱲᱟᱜ ᱟᱛᱟᱨ ᱛᱚᱨᱚᱡ ᱮᱱᱟ, ᱚᱸᱰᱮ ᱪᱮᱫᱟᱜ ᱵᱟᱭ ᱥᱩᱨ ᱞᱮᱱᱟ? ᱱᱚᱣᱟ ᱜᱮᱛᱚ ᱟᱹᱰᱤ ᱢᱟᱨᱟᱝ ᱠᱟᱛᱷᱟ, ᱱᱚᱣᱟ ᱜᱮᱛᱚ ᱟᱥᱚᱞ ᱢᱟᱨᱟᱝ ᱯᱚᱭᱮᱱᱴ᱾ ᱪᱮᱫᱟᱜ, ᱪᱮᱫ ᱠᱷᱟᱹᱛᱤᱨ? ᱟᱸᱡᱚᱢᱚᱜ ᱠᱟᱱᱟ, ᱥᱟᱢᱱᱟ ᱛᱮ ᱠᱷᱚᱵᱚᱨ ᱧᱮᱞᱚᱜ ᱠᱟᱱᱟ, ᱵᱟᱲᱟᱭᱚᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱᱤᱡ ᱥᱟᱞᱠᱷᱟᱱ ᱢᱩᱨᱢᱩ ᱫᱚ ᱱᱚᱣᱟ ᱠᱟᱛᱷᱟ ᱵᱟᱲᱟᱭ ᱛᱟᱦᱮᱸᱫ, ᱱᱚᱣᱟ ᱫᱚ ᱟᱹᱰᱤ ᱜᱟᱱ ᱛᱚᱲᱡᱷᱚᱲ ᱪᱟᱞᱟᱜ ᱠᱟᱱᱟ᱾ ᱢᱮᱱᱠᱷᱟᱱ ᱚᱱᱟ ᱛᱚᱲᱡᱷᱚᱲ ᱟᱸᱡᱚᱢ ᱠᱟᱛᱮ ᱨᱮᱦᱚᱸ ᱥᱟᱞᱠᱷᱟᱱ ᱢᱩᱨᱢᱩᱭ ᱥᱚᱦᱚᱨ ᱥᱮᱴᱮᱨ ᱞᱮᱱᱟ ᱚᱱᱟ ᱥᱩᱠᱨᱤ ᱜᱚᱲᱟ ᱛᱮ, ᱚᱱᱟ ᱥᱮᱛᱟ ᱜᱚᱲᱟ ᱛᱮ᱾ ᱢᱮᱱᱠᱷᱟᱱ ᱡᱚᱠᱷᱚᱱ ᱛᱚᱲᱡᱷᱚᱲ ᱵᱟᱹᱲᱛᱤᱭᱮᱱᱟ, ᱟᱡᱟᱜ ᱯᱷᱳᱴᱳ ᱯᱳᱥᱴᱟᱨ ᱠᱚ ᱦᱟᱹᱨ ᱥᱟᱢᱴᱟᱣ ᱠᱟᱛᱮ ᱵᱟᱹᱲᱤᱡ ᱵᱚᱥᱛᱨᱚ ᱜᱚᱜ ᱫᱤᱯᱤᱞ ᱟᱛᱮ ᱟᱡ ᱫᱚᱭ ᱩᱴᱷᱟᱹᱣ ᱮᱱᱟ, ᱟᱡ ᱫᱚᱭ ᱩᱴᱷᱟᱹᱣ ᱮᱱᱟ᱾ ᱚᱱᱟ ᱡᱷᱟᱢᱞᱟ ᱫᱚ ᱚᱸᱰᱮ ᱡᱷᱟᱢᱞᱟ ᱨᱮᱜᱮ ᱵᱟᱹᱜᱤᱭᱟᱫᱟᱭ᱾ ᱢᱮᱱᱠᱷᱟᱱ ᱚᱱᱟ ᱨᱮᱭᱟᱜ ᱥᱚᱢᱟᱫᱷᱟᱱ, ᱥᱚᱝᱥᱳᱫᱷᱚᱱ ᱟᱡᱟᱜ ᱚᱱᱛᱚᱨ ᱨᱮ ᱩᱭᱦᱟᱹᱨ ᱵᱟᱭ ᱥᱮᱴᱮᱨ ᱞᱮᱱᱟ᱾ ᱱᱚᱣᱟ ᱜᱮᱛᱚ ᱵᱟᱹᱲᱤᱡ ᱢᱟᱨᱟᱝ ᱠᱟᱛᱷᱟ ᱢᱟ, ᱱᱚᱣᱟ ᱜᱮᱛᱚ ᱠᱷᱟᱨᱟᱯ ᱟᱹᱰᱤ ᱢᱟᱨᱟᱝ ᱠᱟᱛᱷᱟ ᱢᱟ᱾ ᱛᱚᱵᱮ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱱᱚᱣᱟ ᱤᱫᱤ ᱠᱟᱛᱮ ᱟᱹᱰᱤᱜᱟᱱ ᱤᱭᱩᱴᱩᱵᱟᱨ ᱠᱟᱛᱷᱟ ᱠᱚ ᱥᱚᱫᱚᱨ ᱥᱟᱢᱟᱝ ᱠᱟᱜᱼᱟ᱾ ᱥᱟᱞᱠᱷᱟᱱ ᱢᱩᱨᱢᱩ ᱵᱟᱹᱲᱤᱡ ᱫᱚᱥᱮ ᱠᱟᱱᱟᱞᱮ, ᱡᱚᱛᱚ ᱦᱚᱲ ᱵᱚ ᱫᱚᱥᱮ ᱠᱟᱱᱟ, ᱢᱮᱱᱠᱷᱟᱱ ᱟᱡᱟᱜ ᱵᱟᱹᱲᱤᱡ ᱥᱩᱫᱷᱟᱹᱨ ᱥᱚᱝᱥᱳᱫᱷᱚᱱ ᱞᱟᱹᱜᱤᱫ, ᱥᱟᱹᱨᱤ ᱠᱟᱛᱷᱟ ᱥᱟᱢᱱᱟ ᱛᱮ ᱟᱹᱜᱩ ᱞᱟᱹᱜᱤᱫ ᱥᱚᱫᱚᱨ ᱥᱟᱢᱟᱝ ᱛᱮ ᱟᱡᱟᱜ ᱞᱟᱹᱠᱛᱤ ᱠᱟᱱᱟ ᱟᱨ ᱫᱚᱨᱠᱟᱨ ᱠᱟᱱᱟ᱾ ᱢᱮᱱᱠᱷᱟᱱ ᱢᱤᱫ ᱠᱚᱪᱟᱨᱮ ᱩᱠᱩ ᱠᱟᱛᱮ, ᱟᱡ ᱵᱩᱰᱷᱤᱭᱟᱜ ᱟᱧᱪᱟᱨ ᱨᱮ ᱥᱩᱸᱫᱩᱡ ᱠᱟᱛᱮ, ᱥᱟᱹᱨᱤ ᱠᱟᱛᱷᱟ ᱵᱟᱝ ᱯᱨᱚᱢᱟᱬ ᱠᱟᱛᱮ ᱛᱮᱦᱮᱧ ᱫᱚ ᱟᱢ ᱫᱚᱢ ᱩᱠᱩ ᱦᱟᱹᱯᱤ ᱠᱚᱜᱼᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱱᱚᱣᱟ ᱧᱮᱞ ᱵᱟᱲᱟ ᱠᱟᱛᱮ ᱛᱤᱱᱟᱹᱜ ᱜᱷᱟᱴᱤᱭᱟ, ᱛᱤᱱᱟᱹᱜ ᱠᱷᱟᱴᱚ, ᱛᱤᱱᱟᱹᱜ ᱴᱮᱢᱮᱡ, ᱛᱤᱱᱟᱹᱜ ᱵᱟᱹᱲᱤᱡ ᱵᱚ ᱩᱭᱦᱟᱹᱨᱮᱜᱼᱟ, ᱥᱟᱱᱟᱢ ᱠᱚ ᱚᱱᱛᱚᱨ ᱨᱮ, ᱦᱨᱤᱫᱚᱭ ᱨᱮ ᱥᱮᱛᱮᱧ ᱚᱰᱚᱠᱚᱜ ᱠᱟᱱᱟ ᱱᱚᱣᱟ ᱥᱟᱞᱠᱷᱟᱱ ᱢᱩᱨᱢᱩ ᱤᱫᱤ ᱠᱟᱛᱮ ᱵᱟᱹᱲᱤᱡ ᱠᱷᱟᱨᱟᱯ ᱵᱷᱩᱞ᱾ ᱛᱚᱵᱮ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱱᱚᱣᱟ ᱵᱷᱩᱞ ᱵᱟᱹᱲᱤᱡ ᱮ ᱠᱟᱹᱢᱤ ᱟᱠᱟᱫ ᱠᱷᱟᱹᱛᱤᱨ ᱛᱮᱜᱮ ᱛᱮᱦᱮᱧ ᱫᱚ ᱫᱮᱵᱟᱥᱤᱥ ᱢᱩᱨᱢᱩ, ᱨᱚᱢᱮᱥ ᱥᱚᱨᱮᱱ ᱟᱨ ᱫᱤᱱᱟᱹᱢ ᱠᱷᱚᱵᱚᱨ, ᱱᱩᱠᱩ ᱤᱭᱩᱴᱩᱵᱟᱨ ᱠᱚᱭ ᱠᱮᱥ ᱟᱠᱟᱫ ᱠᱚᱣᱟ᱾ ᱛᱤᱱᱟᱹᱜ ᱜᱷᱟᱴᱤᱭᱟ ᱦᱚᱲ ᱠᱟᱱᱟᱭ, ᱛᱤᱱᱟᱹᱜ ᱜᱷᱟᱴᱤᱭᱟ ᱦᱚᱲ ᱠᱟᱱᱟᱭ ᱥᱟᱞᱠᱷᱟᱱ ᱢᱩᱨᱢᱩ, ᱤᱭᱩᱴᱩᱵᱟᱨ ᱪᱮᱛᱟᱱ ᱨᱮ ᱠᱮᱥ ᱯᱷᱟᱭᱤᱞ ᱠᱮᱜᱼᱟ, FIR ᱠᱮᱜᱼᱟᱭ᱾ ᱥᱟᱹᱨᱤᱜᱮ ᱡᱩᱫᱤ ᱦᱤᱢᱢᱚᱛ ᱢᱮᱱᱟᱜᱼᱟ, ᱫᱚᱢ ᱢᱮᱱᱟᱜᱼᱟ, ᱟᱨ ᱥᱟᱪᱪᱟ ᱥᱟᱞᱟᱜ ᱮ ᱞᱟᱹᱲᱦᱟᱹᱭ ᱠᱟᱱᱟ, ᱥᱟᱢᱟᱝ ᱛᱮ ᱦᱮᱡ ᱠᱟᱛᱮ ᱥᱟᱹᱨᱤ ᱠᱟᱛᱷᱟᱭ ᱞᱟᱹᱭ ᱠᱮᱭᱟ, ᱥᱟᱹᱨᱤ ᱠᱟᱛᱷᱟᱭ ᱨᱚᱲ ᱠᱮᱭᱟ, ᱥᱟᱹᱨᱤ ᱠᱟᱛᱷᱟᱭ ᱚᱰᱚᱠ ᱠᱮᱭᱟ ᱦᱩᱱᱟᱹᱝ᱾ ᱢᱮᱱᱠᱷᱟᱱ ᱛᱮᱦᱮᱧ ᱫᱚ ᱟᱡ ᱫᱚ ᱟᱡ ᱵᱩᱰᱷᱤᱭᱟᱜ ᱟᱧᱪᱟᱨ ᱨᱮ ᱩᱠᱩ ᱠᱟᱛᱮ, ᱥᱩᱸᱫᱩᱡ ᱠᱟᱛᱮ ᱢᱮᱱᱟᱜ ᱟᱠᱟᱫᱮᱭᱟ᱾ ᱛᱮᱦᱮᱧ ᱫᱚ ᱟᱡᱟᱜ ᱚᱲᱟᱜ ᱨᱮ ᱪᱤᱭᱟᱹᱨ ᱵᱷᱤᱛᱤᱨ ᱨᱮ ᱞᱟᱸᱵᱮᱫ ᱠᱟᱛᱮ ᱢᱮᱱᱟᱜ ᱟᱠᱟᱫᱮᱭᱟ᱾ 70 ᱞᱟᱠᱷ ᱴᱟᱠᱟ ᱞᱮ ᱪᱮᱫ ᱞᱮ ᱪᱮᱠᱟᱭᱟ, ᱚᱱᱟ ᱞᱟᱹᱜᱤᱫ ᱠᱩᱠᱢᱩ ᱥᱚᱯᱱᱚ ᱧᱮᱞᱮᱜᱼᱟ ᱥᱟᱞᱠᱷᱟᱱ ᱢᱩᱨᱢᱩ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱯᱮᱭᱟᱜ ᱵᱤᱪᱟᱹᱨ ᱫᱚ ᱪᱮᱫ ᱥᱟᱞᱠᱷᱟᱱ ᱢᱩᱨᱢᱩ ᱥᱟᱨᱦᱟᱣ ᱞᱟᱹᱜᱤᱫ ᱜᱮ? ᱟᱯᱮᱭᱟᱜ ᱩᱭᱦᱟᱹᱨ ᱫᱚ ᱪᱮᱫ ᱥᱟᱞᱠᱷᱟᱱ ᱢᱩᱨᱢᱩ ᱥᱟᱯᱳᱨᱴ ᱞᱟᱹᱜᱤᱫ ᱜᱮ? ᱛᱚᱵᱮ ᱛᱮ ᱩᱭᱦᱟᱹᱨ ᱛᱟᱵᱚᱱ ᱯᱮ, ᱩᱱᱠᱩ ᱡᱟᱦᱟᱸ ᱥᱮᱸᱜᱮᱞ ᱥᱟᱨ ᱛᱮᱠᱚ ᱜᱷᱟᱹᱞ ᱟᱠᱟᱱ ᱟᱵᱚᱨᱮᱱ ᱵᱚᱭᱦᱟ ᱢᱤᱥᱤ ᱠᱚ, ᱥᱮᱸᱜᱮᱞ ᱥᱟᱨ ᱛᱮ ᱛᱮᱨᱟᱝ ᱠᱟᱛᱮ ᱡᱟᱦᱟᱸ ᱛᱤᱱᱟᱹᱜ ᱟᱵᱚᱨᱮᱱ ᱵᱚᱭᱦᱟ ᱢᱤᱥᱤ ᱠᱚᱣᱟᱜ ᱚᱲᱟᱜ ᱠᱚ ᱫᱷᱟᱥᱟᱣ ᱱᱟᱥᱟᱣ ᱟᱛᱟᱨ ᱛᱚᱨᱚᱡᱚᱜ ᱠᱟᱱᱟ, ᱩᱭᱦᱟᱹᱨ ᱯᱮ, ᱩᱱᱠᱩ ᱞᱟᱹᱜᱤᱫ ᱪᱤᱱᱛᱟᱹᱭ ᱯᱮ, ᱵᱷᱟᱵᱽᱱᱟᱭ ᱯᱮ᱾ ᱢᱤᱫ ᱰᱚᱸᱰᱮᱠ ᱡᱩᱫᱤ ᱦᱚᱲ ᱠᱟᱱᱟ ᱯᱮ, ᱡᱩᱫᱤ ᱯᱮ ᱢᱟᱹᱱᱢᱤ ᱠᱟᱱᱟ, ᱟᱯᱮᱭᱟᱜ ᱚᱱᱛᱚᱨ ᱡᱩᱫᱤ ᱫᱩᱠ ᱥᱩᱠ ᱨᱮᱱᱟᱜ ᱩᱭᱦᱟᱹᱨ ᱵᱟᱪᱷᱟᱣ ᱢᱮᱱᱟᱜ ᱟᱠᱟᱫ ᱛᱟᱯᱮᱭᱟ, ᱛᱚᱵᱮ ᱫᱩᱠᱩᱜ ᱯᱮ, ᱩᱭᱦᱟᱹᱨ ᱯᱮ ᱚᱱᱟ ᱠᱟᱛᱷᱟ, ᱵᱮᱝᱜᱚᱞ ᱫᱤᱥᱚᱢ ᱨᱮᱱᱟᱜ ᱪᱟ ᱵᱟᱜᱟᱱ ᱠᱟᱛᱷᱟ᱾ ᱩᱱᱠᱩ ᱦᱚᱸ ᱟᱵᱚᱨᱮᱱ ᱵᱚᱭᱦᱟ ᱠᱟᱱᱟ ᱠᱚ, ᱟᱵᱚᱨᱮᱱ ᱢᱤᱥᱤ ᱠᱟᱱᱟ ᱠᱚ, ᱟᱵᱚᱨᱮᱱ ᱡᱟᱹᱛᱤ ᱜᱳᱥᱴᱤ ᱠᱟᱱᱟ ᱠᱚ᱾ ᱩᱱᱠᱩ ᱞᱟᱹᱜᱤᱫ ᱪᱮᱫ ᱢᱤᱫ ᱴᱷᱚᱯ ᱢᱮᱫ ᱫᱟᱜ ᱵᱟᱝ ᱡᱚᱨᱚᱜᱼᱟ? ᱩᱱᱠᱩ ᱞᱟᱹᱜᱤᱫ ᱪᱮᱫ ᱢᱤᱫ ᱰᱚᱸᱰᱮᱠ ᱚᱠᱛᱚ ᱚᱰᱚᱠ ᱠᱟᱛᱮ ᱵᱟᱯᱮ ᱩᱭᱦᱟᱹᱨ ᱫᱟᱲᱮᱭᱟᱜᱼᱟ? ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱠᱟᱛᱷᱟ ᱢᱟ ᱟᱹᱰᱤ ᱞᱮᱠᱟ ᱨᱚᱲᱚᱜᱚᱜ ᱜᱮᱭᱟ, ᱢᱮᱱ ᱢᱮᱱᱛᱮ ᱟᱹᱰᱤ ᱞᱮᱠᱟᱱ ᱩᱞᱤ ᱫᱟᱜ ᱯᱟᱹᱥᱤᱨ ᱯᱷᱟᱹᱱᱴᱤᱞᱚᱜ ᱞᱮᱠᱟ ᱠᱟᱛᱷᱟ ᱢᱟ ᱚᱰᱚᱠᱚᱜ ᱜᱮᱭᱟ᱾ ᱢᱮᱱᱠᱷᱟᱱ ᱫᱮ ᱩᱭᱦᱟᱹᱨᱚᱜ ᱢᱟ, ᱪᱤᱱᱛᱟᱹᱭ ᱢᱟ, ᱟᱨ ᱥᱟᱹᱨᱤ ᱠᱟᱛᱷᱟ ᱥᱟᱞᱟ ᱚᱰᱚᱠ ᱢᱟ᱾ ᱛᱚᱵᱮ ᱛᱮᱦᱮᱧᱟᱜ ᱤᱧᱟᱹᱜ ᱠᱟᱛᱷᱟ ᱠᱚ ᱟᱸᱡᱚᱢ ᱵᱟᱲᱟ ᱠᱟᱛᱮ ᱡᱩᱫᱤ ᱥᱟᱞᱠᱷᱟᱱ ᱢᱩᱨᱢᱩᱭ ᱠᱮᱥᱟ, ᱥᱟᱞᱠᱷᱟᱱ ᱢᱩᱨᱢᱩᱭ FIRᱟ, ᱱᱟᱯᱟᱭ ᱜᱮᱭᱟ, ᱵᱩᱜᱤ ᱜᱮᱭᱟ᱾ ᱥᱟᱞᱠᱷᱟᱱ ᱢᱩᱨᱢᱩ ᱡᱩᱫᱤ ᱱᱚᱣᱟ ᱜᱮ ᱠᱟᱹᱢᱤᱭᱟᱭ, FIR case ᱠᱚ ᱞᱟᱹᱜᱤᱫ, ᱦᱟᱹᱱᱤ ᱱᱟᱹᱭ ᱪᱮᱛᱟᱱ ᱨᱮ ᱦᱟᱱᱟ ᱱᱚᱣᱟ ᱠᱮᱥ ᱤᱧ ᱞᱟᱜᱟᱣᱟ, FIR ᱟᱹᱧ, ᱱᱚᱣᱟ ᱜᱮ ᱡᱩᱫᱤ ᱩᱭᱦᱟᱹᱨᱟ, ᱱᱚᱣᱟ ᱜᱮ ᱠᱟᱹᱢᱤᱭᱟᱭ, ᱮᱱᱠᱷᱟᱱ ᱟᱡ ᱫᱚ ᱟᱹᱰᱤ ᱜᱷᱟᱹᱴᱤᱭᱟ, ᱟᱹᱰᱤ ᱱᱤᱪ ᱦᱚᱲ ᱠᱟᱱᱟᱭ᱾ ᱥᱟᱹᱨᱤ ᱠᱟᱛᱷᱟ ᱥᱟᱢᱱᱟ ᱛᱮ ᱚᱰᱚᱠ ᱞᱟᱹᱜᱤᱫ ᱵᱟᱭ ᱪᱤᱱᱛᱟᱹᱭᱟ᱾ ᱥᱟᱹᱨᱤ ᱠᱟᱛᱷᱟ ᱥᱟᱞᱟᱜ ᱫᱚ ᱟᱡ ᱫᱚ ᱵᱚᱛᱚᱨᱚᱜ ᱜᱮᱭᱟ ᱢᱮᱱᱛᱮ ᱱᱚᱣᱟ ᱥᱯᱚᱥᱴ ᱯᱩᱨᱟᱹ ᱴᱷᱟᱹᱣᱠᱟᱹ ᱠᱟᱛᱷᱟᱧ ᱢᱮᱱᱟ ᱥᱟᱱᱟᱢ ᱠᱚ ᱥᱟᱢᱟᱝ ᱨᱮ᱾ ᱦᱤᱢᱢᱚᱛ ᱡᱩᱴᱟᱹᱣ ᱟᱛᱮ ᱡᱟᱦᱟᱸ ᱞᱮᱠᱟ ᱟᱵᱚᱨᱮᱱ ᱵᱚᱭᱦᱟ ᱤᱭᱩᱴᱩᱵᱟᱨ ᱠᱚ, ᱥᱟᱱᱛᱟᱲᱤ ᱱᱤᱭᱩᱡᱽ ᱵᱚᱭ, ᱦᱚᱸ ᱥᱟᱱᱛᱟᱲᱤ ᱱᱤᱭᱩᱡᱽ ᱟᱨ ᱫᱤᱱᱟᱹᱢ ᱠᱷᱚᱵᱚᱨ, ᱱᱩᱠᱩ ᱦᱚᱸ ᱟᱠᱚᱣᱟᱜ ᱢᱤᱫᱴᱟᱝ ᱦᱤᱢᱢᱚᱛ ᱫᱟᱲᱮᱛᱮ ᱥᱟᱹᱨᱤ ᱠᱟᱛᱷᱟ ᱯᱟᱱᱛᱮ ᱚᱰᱚᱠ ᱞᱟᱹᱜᱤᱫ ᱪᱷᱩᱴᱟᱹᱣ ᱟᱠᱟᱱᱟ ᱠᱚ᱾ ᱢᱮᱱᱮᱫᱼᱟ ᱠᱚ, ᱵᱟᱱᱟᱨ ᱯᱚᱠᱷᱚ ᱜᱮ ᱟᱞᱮ ᱠᱟᱛᱷᱟ ᱞᱮ ᱚᱰᱚᱠᱟ᱾ ᱢᱮᱱᱠᱷᱟᱱ ᱫᱮᱵᱟᱥᱤᱥ ᱢᱩᱨᱢᱩ, ᱥᱟᱱᱛᱟᱲᱤ ᱱᱤᱭᱩᱡᱽ ᱵᱚᱭ, ᱱᱚᱣᱟ ᱠᱟᱛᱷᱟ ᱠᱤᱱ ᱢᱮᱱᱮᱫ ᱛᱟᱦᱮᱸᱫ ᱡᱮ ᱢᱳᱦᱚᱱ ᱦᱟᱸᱥᱫᱟ ᱦᱚᱸᱧ ᱫᱩ ᱫᱮᱞᱟ ᱟᱫᱮ ᱛᱟᱦᱮᱸᱫ, ᱟᱡ ᱞᱟᱹᱜᱤᱫ ᱪᱤᱭᱟᱹᱨ, ᱟᱡ ᱞᱟᱹᱜᱤᱫ ᱜᱟᱸᱰᱚ, ᱟᱡ ᱞᱟᱹᱜᱤᱫ ᱯᱟᱹᱴᱭᱟᱹ, ᱟᱡ ᱞᱟᱹᱜᱤᱫ ᱯᱟᱨᱠᱚᱢᱤᱧ ᱵᱤᱞ ᱞᱮᱜᱼᱟ᱾ ᱢᱮᱱᱠᱷᱟᱱ ᱢᱳᱦᱚᱱ ᱦᱟᱸᱥᱫᱟ ᱚᱱᱟᱨᱮ ᱫᱩᱲᱩᱵ ᱵᱟᱭ ᱫᱩᱲᱩᱵ ᱞᱮᱱᱟ, ᱥᱚᱢᱚᱭ ᱵᱟᱭ ᱥᱚᱢᱚᱭ ᱞᱮᱱᱟ ᱟᱡᱟᱜ ᱢᱚᱪᱟ ᱠᱷᱚᱱ ᱵᱟᱨ ᱯᱚᱫ ᱟᱲᱟᱝ ᱥᱟᱹᱨᱤ ᱠᱟᱛᱷᱟ ᱨᱚᱲ ᱞᱟᱹᱜᱤᱫ ᱛᱮ᱾ ᱟᱢ ᱵᱷᱩᱞ ᱟᱠᱟᱫ ᱠᱷᱟᱱ ᱟᱢ ᱞᱟᱹᱭ ᱢᱮ, ᱟᱨ ᱮᱲᱮ ᱠᱟᱛᱷᱟ ᱦᱚᱸ ᱡᱩᱫᱤ ᱟᱢ ᱞᱟᱹᱭ ᱥᱟᱱᱟᱢ ᱠᱟᱱᱟ, ᱚᱱᱟ ᱦᱚᱸ ᱞᱟᱹᱭ ᱢᱮ᱾ ᱟᱢᱟᱜ ᱵᱟᱧᱪᱟᱣ ᱞᱟᱹᱜᱤᱫ ᱦᱚᱨ ᱰᱟᱦᱟᱨ ᱩᱫᱩᱜ ᱢᱮ᱾ ᱮᱱᱛᱮ ᱨᱮᱦᱚᱸ ᱫᱮᱞᱟ ᱥᱟᱱᱛᱟᱲᱤ ᱱᱤᱭᱩᱡᱽ ᱵᱚᱭ ᱛᱟᱹᱠᱤᱱᱟᱜ ᱪᱮᱱᱮᱞ ᱨᱮ ᱦᱤᱡᱩᱜ ᱢᱮ᱾ ᱱᱚᱣᱟ ᱠᱟᱛᱷᱟ ᱟᱹᱠᱤᱱᱟᱜ ᱱᱮᱦᱚᱨ ᱛᱟᱦᱮᱸ ᱞᱮᱱᱟ ᱫᱮᱵᱟᱥᱤᱥ ᱢᱩᱨᱢᱩ ᱜᱚᱢᱠᱮ ᱛᱟᱹᱠᱤᱱᱟᱜ᱾ ᱢᱮᱱᱠᱷᱟᱱ ᱢᱳᱦᱚᱱ ᱦᱟᱸᱥᱫᱟ ᱢᱚᱪᱟ ᱟᱲᱟᱝ ᱨᱮᱱᱟᱜ ᱪᱮ ᱢᱚᱪᱟ ᱜᱮ ᱵᱟᱭ ᱞᱟᱲᱟᱣ ᱞᱮᱜᱼᱟ ᱵᱟᱨ ᱯᱚᱫ ᱟᱲᱟᱝ ᱨᱚᱲ ᱞᱟᱹᱜᱤᱫ᱾ ᱢᱮᱱᱠᱷᱟᱱ ᱛᱮᱦᱮᱧ ᱚᱱᱟ ᱠᱷᱟᱹᱛᱤᱨ ᱱᱚᱣᱟ ᱠᱟᱛᱷᱟ ᱠᱚ ᱢᱮᱱᱮᱜᱼᱟ, ᱟᱥᱟ ᱪᱮᱞᱟ ᱪᱟᱢᱪᱟ ᱠᱚ, ᱩᱱᱠᱩ ᱫᱚ ᱢᱤᱫ ᱯᱟᱦᱴᱟ ᱨᱮᱱᱟᱜ ᱠᱷᱚᱵᱚᱨ ᱠᱚ ᱯᱟᱥᱱᱟᱣᱮᱜᱼᱟ᱾ ᱟᱨᱮ ᱵᱚᱭᱦᱟ, ᱟᱨᱮ ᱵᱷᱟᱹᱭ, ᱩᱱᱠᱩ ᱢᱟᱠᱚ ᱫᱩ ᱫᱮᱞᱟᱦᱟᱭ ᱠᱟᱱ ᱢᱳᱦᱚᱱ ᱦᱟᱸᱥᱫᱟ᱾ ᱢᱳᱦᱚᱱ ᱦᱟᱸᱥᱫᱟ ᱡᱩᱫᱤ ᱚᱱᱟ ᱢᱟᱹᱪᱤ ᱨᱮ ᱵᱟᱭ ᱫᱩᱲᱩᱵᱼᱟ, ᱪᱤᱭᱟᱹᱨ ᱨᱮ ᱵᱟᱭ ᱥᱮᱴᱮᱨᱚᱜᱼᱟ, ᱯᱟᱹᱴᱭᱟᱹ ᱨᱮ ᱵᱟᱭ ᱫᱩᱲᱩᱵᱼᱟ, ᱜᱟᱸᱰᱚ ᱨᱮ ᱵᱟᱭ ᱫᱩᱲᱩᱵᱼᱟ, ᱯᱟᱨᱠᱚᱢ ᱨᱮ ᱵᱟᱭ ᱫᱩᱲᱩᱵᱼᱟ, ᱵᱟᱭ ᱯᱷᱮᱰᱚᱜᱼᱟ, ᱮᱱᱠᱷᱟᱱ ᱟᱠᱚ ᱪᱮᱫ ᱠᱚ ᱪᱤᱠᱟᱹᱭᱟ? ᱠᱮᱢᱮᱨᱟ ᱠᱚ ᱢᱟᱭᱤᱠ ᱠᱚ ᱥᱟᱵ ᱠᱟᱛᱮ ᱜᱚᱴᱟ ᱠᱚ ᱯᱟᱸᱡᱟᱭᱟ, ᱵᱟᱛᱷᱨᱩᱢ ᱜᱤᱛᱤᱡ ᱫᱩᱲᱩᱵ ᱠᱚ ᱦᱚᱨᱚ ᱠᱟᱭᱟ ᱟᱨ ᱠᱚ ᱠᱩᱞᱤᱭᱮᱭᱟ ᱥᱟᱹᱨᱤ ᱠᱟᱛᱷᱟ ᱫᱚ ᱪᱮᱫ ᱠᱟᱱᱟ ᱢᱮᱱᱛᱮ᱾ ᱱᱚᱣᱟ ᱫᱚ ᱥᱚᱢᱵᱷᱚᱵ ᱵᱟᱝ ᱠᱟᱱᱟ, ᱱᱚᱣᱟ ᱫᱚ ᱩᱪᱤᱛ ᱵᱟᱝ ᱠᱟᱱᱟ᱾ ᱟᱢ ᱠᱚ ᱫᱮᱞᱟᱦᱟᱢ ᱠᱟᱱᱟ, ᱟᱢ ᱠᱚ ᱫᱩ ᱫᱮᱞᱟᱦᱟᱢ ᱠᱟᱱᱟ, ᱟᱢ ᱦᱤᱡᱩᱜ ᱢᱮ ᱟᱨ ᱨᱚᱲ ᱢᱮ, ᱱᱚᱣᱟ ᱠᱟᱛᱷᱟ ᱠᱚ ᱢᱮᱛᱟᱢ ᱠᱟᱱᱟ᱾ ᱟᱢ ᱫᱚ ᱦᱤᱡᱩᱜ ᱫᱚᱨᱠᱟᱨ, ᱢᱳᱦᱚᱱ ᱦᱟᱸᱥᱫᱟ ᱜᱚᱢᱠᱮ ᱥᱮᱴᱮᱨᱚᱜ ᱫᱚᱨᱠᱟᱨ ᱥᱟᱱᱛᱟᱲᱤ ᱱᱤᱭᱩᱡᱽ ᱵᱚᱭ ᱜᱚᱢᱠᱮ ᱛᱟᱹᱠᱤᱱᱟᱜ ᱪᱮᱱᱮᱞ ᱨᱮ, ᱟᱨ ᱵᱟᱨᱯᱚᱫ ᱟᱲᱟᱝ ᱨᱮᱦᱚᱸ ᱨᱚᱲ ᱥᱚᱫᱚᱨ ᱥᱟᱢᱟᱝ ᱫᱚᱨᱠᱟᱨ᱾ ᱢᱮᱱᱠᱷᱟᱱ ᱚᱱᱟ ᱵᱟᱝ ᱠᱟᱛᱮ ᱢᱳᱦᱚᱱ ᱦᱟᱸᱥᱫᱟ ᱫᱚ ᱢᱚᱪᱟ ᱵᱟᱭ ᱠᱷᱩᱞᱟᱹᱣ ᱞᱮᱜᱼᱟ᱾ ᱢᱳᱦᱚᱱ ᱦᱟᱸᱥᱫᱟ ᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱵᱟᱛᱷᱨᱩᱢ ᱨᱮ ᱯᱟᱞᱮ ᱥᱚᱜᱮ ᱠᱟᱛᱮ ᱩᱠᱩ ᱨᱮ ᱢᱮᱱᱟᱜ ᱟᱠᱟᱫᱮᱭᱟ᱾ ᱛᱚᱵᱮ ᱤᱨᱤ ᱥᱟᱨ ᱦᱩᱰᱤᱧ ᱢᱟᱨᱟᱝ ᱵᱚᱭᱦᱟ ᱢᱤᱥᱤ ᱠᱚ, ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱱᱚᱣᱟ ᱠᱷᱟᱴᱚ ᱢᱟᱪᱷᱟ ᱵᱷᱤᱰᱤᱭᱳ ᱠᱚ ᱟᱹᱜᱩ ᱠᱟᱛᱮ ᱤᱧᱟᱹᱜ ᱩᱭᱦᱟᱹᱨ ᱵᱤᱪᱟᱹᱨ ᱥᱟᱞᱟᱜ ᱥᱚᱢᱟᱱ ᱛᱩᱞᱟᱹ ᱡᱚᱠᱷᱟ ᱠᱟᱛᱮ ᱟᱯᱮ ᱠᱚ ᱛᱟᱞᱟᱛᱮ ᱤᱧᱟᱹᱜ ᱩᱭᱦᱟᱹᱨ ᱵᱤᱪᱟᱹᱨ ᱤᱧ ᱥᱚᱫᱚᱨ ᱥᱟᱢᱟᱝ ᱟᱫ ᱯᱮ ᱛᱟᱵᱚᱱᱟ᱾ ᱱᱚᱣᱟ ᱤᱫᱤ ᱠᱟᱛᱮ ᱟᱯᱮᱭᱟᱜ ᱨᱟᱭ, ᱟᱯᱮᱭᱟᱜ ᱩᱭᱦᱟᱹᱨ ᱪᱮᱫ, ᱟᱯᱮᱭᱟᱜ ᱵᱤᱪᱟᱹᱨ ᱪᱮᱫ ᱨᱮ ᱥᱚᱫᱚᱨ ᱥᱟᱢᱟᱝ ᱛᱟᱵᱚᱱ ᱯᱮ᱾ ᱛᱚᱵᱮ ᱤᱧᱟᱹᱜ ᱵᱷᱩᱞ, ᱤᱧᱟᱹᱜ ᱵᱟᱹᱲᱤᱡ ᱡᱩᱫᱤ ᱢᱮᱱᱟᱜ ᱟᱠᱟᱫ ᱠᱷᱟᱱ FIR ᱯᱮ, ᱠᱮᱥ ᱯᱮ, ᱡᱟᱦᱟᱸ ᱠᱮᱫ ᱜᱮᱯᱮ᱾ ᱛᱚᱵᱮ ᱤᱧ ᱫᱚ ᱱᱚᱣᱟ ᱜᱤᱧ ᱢᱮᱱᱟ, ᱛᱚᱵᱮ ᱱᱟᱥᱮᱱᱟᱜ ᱩᱭᱦᱟᱹᱨ ᱧᱚᱜ ᱯᱮ ᱟᱵᱚᱨᱮᱱ ᱪᱟ ᱵᱟᱜᱟᱱ ᱨᱮᱱ ᱵᱚᱭᱦᱟ ᱢᱤᱥᱤ ᱠᱚᱣᱟᱜ ᱫᱩᱠ ᱢᱮᱥᱟ ᱠᱟᱹᱦᱱᱤ, ᱡᱟᱦᱟᱸ ᱫᱚ ᱨᱮᱸᱜᱮᱡ ᱛᱮᱛᱟᱝ ᱠᱚᱥᱴᱚ ᱨᱮ ᱱᱤᱛᱚᱜ ᱢᱮᱱᱟᱜ ᱟᱠᱟᱫ ᱠᱚᱣᱟ᱾ ᱚᱲᱟᱜ ᱠᱚᱢᱟ ᱫᱷᱟᱥᱟᱣ ᱱᱟᱥᱟᱣ ᱮᱱ ᱜᱮᱭᱟ, ᱟᱛᱟᱨ ᱛᱚᱨᱚᱡ ᱮᱱ ᱜᱮᱭᱟ, ᱢᱮᱱᱠᱷᱟᱱ ᱛᱮᱦᱮᱧ ᱛᱤᱱᱟᱹᱜ ᱜᱟᱱ ᱵᱚᱭᱦᱟ ᱟᱨ ᱢᱤᱥᱤ ᱠᱚ ᱜᱩᱞ ᱜᱷᱟᱹᱞ ᱠᱟᱛᱮ ᱟᱹᱰᱤ ᱠᱚᱥᱴᱚ ᱨᱮ ᱢᱮᱱᱟᱜ ᱟᱠᱟᱫ ᱠᱚᱣᱟ᱾ ᱩᱱᱠᱩ ᱤᱫᱤ ᱠᱟᱛᱮ ᱩᱭᱦᱟᱹᱨ ᱛᱟᱵᱚᱱ ᱯᱮ᱾ ᱤᱧᱟᱹᱜ ᱩᱭᱦᱟᱹᱨ ᱵᱤᱪᱟᱹᱨ ᱤᱫᱤ ᱠᱟᱛᱮ ᱟᱯᱮ ᱩᱭᱦᱟᱹᱨ ᱛᱟᱵᱚᱱ ᱯᱮ᱾ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱱᱟᱨᱟ, ᱟᱣᱟᱡᱽ, ᱟᱲᱟᱝ, ᱨᱚᱲ, ᱵᱷᱟᱥᱚᱱ, ᱚᱱᱟ ᱠᱟᱛᱷᱟ ᱠᱚ ᱩᱭᱦᱟᱹᱨ ᱛᱟᱵᱚᱱ ᱯᱮ᱾ ᱚᱠᱟ ᱞᱮᱠᱟᱱ ᱠᱟᱛᱷᱟ, ᱚᱠᱟ ᱞᱮᱠᱟᱱ ᱩᱭᱦᱟᱹᱨ, ᱚᱠᱟ ᱞᱮᱠᱟᱱ ᱵᱤᱪᱟᱹᱨ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱟᱹᱦᱞᱟᱹ ᱜᱟᱹᱦᱤᱨ ᱠᱟᱛᱷᱟ ᱥᱚᱫᱚᱨ ᱥᱟᱢᱟᱝ ᱞᱮᱠᱷᱟᱱ ᱟᱹᱰᱤ ᱫᱩᱠ ᱠᱚᱥᱴᱚ ᱵᱩᱡᱷᱟᱹᱜᱼᱟ᱾ ᱮᱱᱛᱮ ᱨᱮᱦᱚᱸ ᱫᱩᱠ ᱠᱟᱛᱷᱟ ᱴᱮᱢᱮᱡ ᱠᱟᱛᱮ ᱤᱧᱟᱹᱜ ᱩᱭᱦᱟᱹᱨ ᱵᱤᱪᱟᱹᱨ ᱠᱷᱟᱴᱚ ᱠᱟᱛᱮ ᱱᱚᱰᱮ ᱜᱤᱧ ᱠᱮᱪᱮᱫ ᱰᱩᱜᱤᱭᱮᱫ ᱛᱟᱵᱚᱱᱟ᱾ ᱢᱟ ᱛᱚᱵᱮ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱥᱟᱨᱦᱟᱣ ᱥᱟᱶᱛᱮ ᱵᱟᱹᱲᱤᱡ ᱨᱮ ᱴᱟᱨᱦᱟᱣ ᱤᱫᱤ ᱠᱟᱛᱮ ᱱᱚᱣᱟ ᱜᱮ ᱤᱧᱟᱹᱜ ᱩᱭᱦᱟᱹᱨ ᱵᱤᱪᱟᱹᱨ ᱠᱟᱛᱷᱟ ᱛᱟᱦᱮᱸᱭᱮᱱᱟ᱾ ᱢᱟ ᱮᱱᱠᱷᱟᱱ ᱱᱤᱛᱚᱜᱟᱜ ᱵᱷᱤᱰᱤᱭᱳ ᱠᱮᱪᱮᱫ ᱰᱩᱜᱤ ᱚᱠᱛᱚ ᱨᱮ ᱥᱟᱱᱟᱢ ᱠᱚᱜᱮ ᱫᱚᱦᱲᱟ ᱛᱮ ᱡᱚᱦᱟᱨ᱾